ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱨᱮ ᱠᱚᱨᱳᱱᱟ ᱩᱱᱩᱪᱟᱹᱲ ᱟᱡᱟᱨ ᱨᱮᱱᱟᱜ ᱯᱚᱨᱤᱥᱛᱷᱤᱛᱤ ᱫᱤᱥᱟᱹ ᱚᱲᱮ ᱚᱲᱯᱟᱛ ᱜᱟᱞᱢᱟᱨᱟᱣ ᱞᱟᱹᱜᱤᱫ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱞᱟ ᱥᱤᱸᱜᱟᱹᱲ ᱢᱤᱫ ᱞᱟᱯᱷᱟᱝ ᱫᱷᱟᱯ ᱨᱮᱱᱟᱜ ᱫᱩᱯᱩᱲᱩᱵ ᱮ ᱫᱚᱦᱚ ᱞᱮᱫ ᱠᱟᱱᱟ᱾ ᱪᱤᱱᱦᱟᱹ ᱵᱤᱰᱟᱹᱣ ᱛᱟᱞᱢᱟ ᱨᱮᱱᱟᱜ ᱞᱮᱠᱷᱟ ᱟᱨᱦᱚᱸ ᱵᱟᱹᱲᱛᱤ ᱠᱟᱜ ᱥᱟᱶᱛᱮ ᱩᱱᱩᱪᱟᱹᱲ ᱴᱮᱠᱟᱣ ᱫᱟᱨᱟᱢ ᱞᱟᱹᱜᱤᱫ ᱫᱤᱥᱚᱢ ᱨᱮ ᱥᱟᱯᱲᱟᱣᱱᱟ ᱤᱫᱤ ᱠᱟᱛᱮ ᱦᱚᱸ ᱜᱟᱯᱟᱞᱢᱟᱨᱟᱣ ᱦᱩᱭ ᱮᱱᱟ᱾ ᱠᱳᱵᱷᱤᱰ-19 ᱤᱫᱤ ᱠᱟᱛᱮ ᱢᱟᱱᱣᱟ ᱠᱚ ᱟᱨᱦᱚᱸ ᱪᱮᱸᱜᱷᱟᱣ ᱠᱚ ᱫᱤᱥᱟᱹ ᱡᱩᱫᱟᱹ ᱡᱩᱫᱟᱹ ᱡᱟᱹᱛᱤ ᱵᱤᱨᱟᱹᱫ ᱨᱮᱱ ᱢᱟᱱᱣᱟ ᱠᱚ ᱥᱟᱶ ᱡᱚᱯᱚᱲ ᱪᱟᱨᱦᱮ ᱜᱷᱟᱞᱚᱜ ᱜᱟᱶᱛᱟ ᱠᱚᱦᱚᱸ ᱱᱚᱣᱟ ᱠᱟᱹᱢᱤ ᱨᱮ ᱥᱮᱵᱮᱫ ᱠᱚ ᱪᱮᱛᱟᱱ ᱢᱟᱨᱟᱝ ᱢᱚᱱᱛᱨᱤ ᱫᱚᱭ ᱢᱮᱱ ᱟᱠᱟᱫᱼᱟ᱾ ᱴᱮᱠᱟᱣ ᱫᱟᱨᱟᱢ ᱵᱮᱵᱚᱥᱛᱷᱟ ᱟᱨᱦᱚᱸ ᱠᱮᱴᱮᱡ ᱠᱟᱜ ᱫᱤᱥᱟᱹ ᱚᱠᱟ ᱞᱮᱠᱟᱱ ᱯᱟᱹᱣᱲᱤ ᱠᱚ ᱞᱟᱦᱟ ᱞᱟᱹᱠᱛᱤ, ᱜᱟᱹᱞᱤᱢ ᱟᱨ ᱠᱟᱹᱨᱤᱜᱚᱲ ᱞᱟᱥᱮᱨ ᱦᱟᱛᱟᱝ ᱟᱱ ᱠᱚ ᱴᱷᱮᱡ ᱢᱟᱱᱚᱛᱟᱱ ᱢᱳᱫᱤ ᱫᱚ ᱵᱟᱲᱟᱭ ᱥᱟᱱᱟ ᱟᱠᱟᱫᱮᱭᱟ᱾ ᱡᱩᱫᱟᱹ ᱡᱩᱫᱟᱹ ᱯᱚᱱᱚᱛ ᱥᱚᱨᱠᱟᱨ, ᱛᱤᱠᱤᱪᱷᱟ ᱢᱚᱦᱚᱞ, ᱩᱰᱟᱹᱱ ᱨᱮᱱ ᱡᱚᱲᱟᱣ ᱨᱮ ᱢᱮᱱᱟᱜ ᱠᱚ ᱢᱟᱱᱣᱟ ᱜᱷᱟᱞᱚᱜ ᱥᱟᱱᱟᱢ ᱫᱚᱯᱛᱚᱨ ᱨᱮᱱ ᱜᱟᱹᱞᱤᱢ ᱠᱚᱦᱚᱸᱭ ᱥᱟᱨᱦᱟᱣ ᱟᱠᱟᱫ ᱠᱚᱣᱟ᱾ ᱠᱳᱵᱷᱤᱰ-19 ᱤᱫᱤ ᱠᱟᱛᱮ ᱟᱨ ᱱᱚᱣᱟ ᱵᱤᱨᱩᱫᱽ ᱨᱮ ᱞᱟᱲᱟᱣᱱᱟ ᱠᱩᱨᱩᱢᱩᱴᱩ ᱫᱚ ᱢᱟᱱᱣᱟ ᱠᱚ ᱛᱟᱞᱟᱨᱮ ᱥᱟᱵ ᱨᱟᱠᱟᱵ ᱞᱟᱹᱜᱤᱫ ᱢᱟᱨᱟᱝ ᱢᱚᱱᱛᱨᱤ ᱫᱚ ᱛᱮᱦᱮᱧ ᱧᱤᱫᱟᱹ 8 ᱴᱟᱲᱟᱝ ᱚᱠᱛᱚ ᱫᱤᱥᱚᱢ ᱨᱮᱱ ᱫᱤᱥᱩᱣᱟᱹ ᱠᱚ ᱫᱤᱥᱟᱹ ᱞᱮᱠᱪᱟᱨ ᱮ ᱮᱢᱟ᱾ ᱠᱚᱨᱳᱱᱟ ᱵᱷᱟᱭᱨᱟᱥ ᱩᱱᱩᱪᱟᱹᱲ ᱠᱷᱟᱹᱛᱤᱨ ᱵᱟᱜᱟᱦᱤ ᱟᱠᱟᱱ ᱞᱮᱠᱟ ᱯᱚᱨᱤᱥᱛᱷᱤᱛᱤ ᱥᱤᱨᱡᱟᱹᱣ ᱟᱠᱟᱱ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱥᱟᱱᱟᱢ ᱯᱚᱱᱚᱛ ᱨᱮᱱ ᱢᱩᱠᱷᱭᱟᱹ ᱢᱚᱱᱛᱨᱤ ᱠᱚ ᱛᱩᱞᱩᱡ ᱮ ᱫᱩᱲᱩᱵ ᱧᱟᱯᱟᱢᱟ᱾ ᱜᱟᱯᱟ ᱟᱹᱭᱩᱵ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱫᱩᱯᱩᱲᱩᱵ ᱨᱮ ᱯᱚᱨᱤᱥᱛᱷᱤᱛᱤ ᱴᱮᱠᱟᱣ ᱫᱟᱨᱟᱢ ᱨᱮ ᱞᱟᱹᱠᱛᱤᱭᱟᱱᱟᱜ ᱯᱟᱹᱣᱲᱤ ᱞᱟᱦᱟ ᱤᱫᱤ ᱠᱟᱛᱮ ᱩᱴᱤ ᱩᱴᱤ ᱜᱟᱞᱢᱟᱨᱟᱣ ᱦᱩᱭᱩᱜᱚᱜᱼᱟ᱾ ᱢᱮᱱ ᱛᱚᱨᱟ ᱞᱮᱠ ᱠᱟᱱᱟ, ᱠᱚᱨᱳᱱᱟ ᱢᱩᱦᱤᱢ ᱴᱮᱠᱟᱣ ᱫᱟᱨᱟᱢ ᱨᱮ ᱛᱟᱞᱢᱟ ᱥᱚᱨᱠᱟᱨ ᱯᱚᱱᱚᱛ ᱠᱚ ᱥᱟᱶ ᱡᱩᱢᱤᱫ ᱛᱮ ᱞᱟᱦᱟ ᱪᱮᱛᱟᱱ ᱠᱩᱨᱩᱢᱩᱴᱩ ᱮᱫ ᱠᱟᱱᱟᱭ᱾ ᱛᱟᱞᱢᱟ ᱦᱚᱲᱢᱚ ᱥᱟᱶᱟᱨ ᱟᱨ ᱥᱚᱨᱟᱥᱴᱨ ᱢᱚᱱᱛᱨᱚᱠ ᱯᱟᱦᱴᱟ ᱠᱷᱚᱱ ᱯᱚᱱᱚᱛ ᱥᱟᱥᱚᱱᱤᱭᱟᱹ ᱥᱟᱶ ᱞᱮᱛᱟᱲ ᱡᱚᱱᱚᱯᱚᱲ ᱫᱚᱦᱚ ᱟᱠᱟᱱᱟ᱾ ᱛᱟᱞᱢᱟ ᱢᱟᱱᱣᱟ ᱫᱩᱨᱤᱵᱽ ᱩᱛᱱᱟᱹᱣ ᱢᱚᱱᱛᱨᱚᱠ ᱡᱮᱜᱮᱛ ᱵᱤᱨᱫᱟᱹᱜᱟᱲ ᱢᱚᱧᱡᱩᱨ commission, All India Council for Technical Education, National Testing Agency, National Institute of Open Schooling, CBSE, ICSE ᱜᱷᱟᱞᱚᱜ ᱢᱚᱱᱛᱨᱚᱠ ᱨᱮᱱᱟᱜ ᱟᱸᱜᱚᱪ ᱨᱮ ᱢᱮᱱᱟᱜ ᱥᱟᱱᱟᱢ ᱜᱟᱶᱛᱟ ᱠᱚ ᱫᱟᱨᱟᱠᱟᱱ 31 ᱢᱟᱨᱪ ᱦᱟᱹᱵᱤᱡ ᱥᱟᱱᱟᱢ ᱵᱤᱰᱟᱹᱣ ᱛᱷᱩᱠᱟᱹᱢ ᱫᱚᱦᱚ ᱠᱟᱜ ᱨᱮᱱᱟᱜ ᱦᱩᱠᱩᱢ ᱮ ᱡᱟᱹᱨᱤ ᱟᱠᱟᱫᱼᱟ᱾ ᱠᱳᱵᱷᱤᱰ-19 ᱠᱳᱨᱳᱱᱟ ᱵᱷᱟᱭᱨᱟᱥ ᱩᱱᱩᱪᱟᱹᱲ ᱴᱮᱠᱟᱣ ᱫᱟᱨᱟᱢ ᱥᱚᱱᱛᱚᱨ ᱨᱮ ᱛᱟᱦᱮᱱ ᱫᱤᱥᱟᱹ ᱱᱚᱣᱟ ᱵᱮᱵᱚᱥᱛᱷᱟ ᱫᱚ ᱦᱟᱛᱟᱣ ᱟᱠᱟᱱᱟ᱾ ᱥᱤᱵᱤᱮᱥᱤ ᱟᱨ ᱮᱴᱟᱜ ᱵᱳᱨᱰ ᱵᱤᱱᱤᱰ ᱨᱮᱱᱟᱜ ᱢᱟᱦᱟ ᱢᱟᱹᱦᱤᱛ ᱫᱚᱦᱲᱟ ᱛᱮ ᱜᱚᱴᱟᱭ ᱞᱟᱹᱜᱤᱫ ᱢᱟᱱᱣᱟ ᱫᱩᱨᱤᱵᱽ ᱩᱛᱱᱟᱹᱣ ᱢᱚᱱᱛᱨᱚᱠ ᱡᱚᱭᱮᱱᱴ ᱮᱱᱴᱨᱮᱱᱥ ᱢᱮᱱ ᱵᱤᱰᱟᱹᱣ ᱢᱟᱦᱟ ᱦᱚᱸ ᱫᱚᱦᱲᱟ ᱛᱮ ᱜᱚᱴᱟ ᱨᱮᱱᱟᱜ ᱦᱩᱠᱩᱢ ᱮᱢ ᱟᱠᱟᱱᱟ᱾ ᱯᱚᱱᱚᱛ ᱥᱚᱨᱠᱟᱨ ᱠᱳᱨᱳᱱᱟ ᱩᱱᱩᱪᱟᱹᱲ ᱴᱮᱠᱟᱣ ᱫᱟᱨᱟᱢ ᱞᱟᱹᱜᱤᱫ ᱯᱚᱱᱚᱛ ᱨᱮ 108 ᱜᱚᱴᱟᱝ ᱪᱮᱠ ᱯᱳᱥᱴ ᱨᱮ ᱥᱠᱨᱤᱱᱤᱝ ᱵᱮᱵᱚᱥᱛᱷᱟ ᱟᱠᱟᱫᱟᱭ᱾ ᱥᱟᱱᱟᱢ ᱡᱟᱭᱜᱟ ᱨᱮᱜᱮ ᱰᱟᱠᱛᱟᱨ ᱫᱚᱞ ᱢᱮᱱᱟᱜ ᱟᱠᱟᱫ ᱠᱚᱣᱟ᱾ ᱡᱮᱜᱮᱛᱟᱹᱨᱤ ᱥᱤᱢᱟᱹ ᱟᱲᱮ ᱠᱚᱨᱮ 30 ᱜᱚᱴᱟᱝ ᱫᱚᱞ ᱥᱟᱯᱲᱟᱣ ᱨᱮ ᱢᱮᱱᱟᱜ ᱠᱚᱣᱟ᱾ ᱠᱳᱞᱠᱟᱛᱟ ᱨᱮ ᱠᱳᱨᱳᱱᱟ ᱛᱮᱭ ᱞᱚᱦᱚᱡᱚᱨᱤ ᱟᱠᱟᱱ ᱞᱚᱱᱰᱚᱱ ᱠᱷᱚᱱ ᱠᱤᱱ ᱨᱩᱣᱟᱹᱲ ᱦᱮᱡ ᱟᱠᱟᱱ ᱛᱚᱨᱩᱱ ᱟᱡ ᱜᱚᱜᱚ ᱵᱟᱵᱟ ᱥᱟᱶ ᱵᱟᱨ ᱡᱚᱱᱟ ᱰᱨᱟᱭᱵᱷᱟᱨ ᱟᱜ ᱪᱤᱱᱦᱟᱹ ᱨᱮ ᱩᱱᱩᱪᱟᱹᱲ ᱟᱡᱟᱨ ᱨᱮᱱᱟᱜ ᱯᱨᱚᱢᱟᱱ ᱵᱟᱝ ᱧᱟᱢ ᱟᱠᱟᱱᱟ᱾ ᱢᱮᱱᱠᱷᱟᱱ ᱩᱱᱠᱩ ᱫᱚ ᱨᱟᱡᱟᱨᱦᱟᱴ ᱨᱮ ᱢᱮᱱᱟᱜ ᱠᱳᱣᱟᱨᱮᱱᱴᱟᱭᱤᱱ ᱥᱮᱱᱴᱟᱨ ᱨᱮᱠᱚ ᱫᱚᱦᱚ ᱟᱠᱟᱫ ᱠᱚᱣᱟ᱾ ᱱᱚᱫᱤᱭᱟ ᱨᱮᱱᱟᱜ ᱠᱚᱞᱞᱟᱱᱤ ᱢᱮᱰᱤᱠᱮᱞ ᱠᱚᱞᱮᱡᱽ ᱟᱨ ᱡᱚᱦᱚᱨᱞᱟᱞ ᱱᱮᱦᱨᱩ ᱦᱟᱥᱯᱟᱛᱟᱞ ᱨᱮ ᱠᱳᱨᱳᱱᱟ ᱞᱚᱦᱚᱡᱚᱨᱤ ᱟᱠᱟᱱᱤᱡ ᱨᱩᱜᱤ ᱢᱮᱱᱟᱭᱟ ᱢᱮᱱᱛᱮ ᱥᱳᱥᱟᱞ ᱢᱤᱰᱤᱭᱟ ᱨᱮ ᱵᱷᱟᱠᱟᱨ ᱟᱲᱟᱜ ᱟᱠᱟᱱ ᱫᱤᱥᱟᱹ ᱟᱹᱱ ᱟᱹᱨᱤ ᱞᱮᱠᱟ ᱵᱮᱵᱚᱥᱛᱷᱟ ᱦᱩᱭᱩᱜᱼᱟ᱾ ᱠᱚᱞᱞᱟᱱᱤ ᱢᱚᱦᱚᱠᱩᱢᱟ ᱥᱟᱥᱚᱱᱛᱟᱹᱨᱤ ᱫᱚᱯᱛᱚᱨ ᱨᱮ ᱱᱚᱣᱟ ᱫᱤᱥᱟᱹ ᱜᱟᱞᱢᱟᱨᱟᱣ ᱦᱩᱭᱩᱜ ᱠᱟᱱᱟ᱾ ᱩᱛᱛᱚᱨ ᱵᱚᱝᱜᱚ ᱢᱮᱰᱤᱠᱮᱞ ᱠᱚᱞᱮᱡᱽ ᱦᱟᱥᱯᱟᱛᱟᱞ ᱨᱮ ᱛᱮᱦᱮᱧ ᱟᱨ ᱢᱤᱫ ᱦᱚᱲ ᱨᱩᱜᱤ ᱠᱚ ᱵᱷᱚᱨᱛᱤ ᱟᱠᱟᱫᱮᱭᱟ᱾ ᱠᱷᱩᱜ ᱢᱟᱸᱫᱟ ᱟᱱᱛᱮ ᱩᱱᱤ ᱫᱚ ᱥᱯᱮᱱ ᱠᱷᱚᱱᱮ ᱦᱮᱡ ᱟᱠᱟᱱᱟ᱾ ᱱᱩᱭ ᱜᱷᱟᱞᱚᱜ ᱚᱱᱟ ᱦᱟᱥᱯᱟᱛᱟᱞ ᱨᱮ ᱮᱭᱟᱭ ᱡᱚᱱᱟ ᱠᱳᱨᱳᱱᱟ ᱵᱷᱟᱭᱨᱟᱥ ᱞᱚᱦᱚᱡᱚᱨᱤ ᱟᱠᱟᱱ ᱫᱷᱟᱫᱚᱥ ᱛᱮᱠᱚ ᱵᱷᱚᱨᱛᱤ ᱟᱠᱟᱫ ᱠᱚᱣᱟ᱾ ᱯᱟᱧᱡᱟᱵᱽ ᱨᱮ ᱠᱳᱨᱳᱱᱟ ᱵᱷᱟᱭᱨᱟᱥ ᱞᱚᱦᱚᱡᱚᱨᱤ ᱛᱮ ᱟᱨᱦᱚᱸ ᱢᱤᱫ ᱡᱚᱱᱟᱭ ᱜᱚᱡ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱱᱩᱭ ᱜᱷᱟᱞᱚᱜ ᱫᱤᱥᱚᱢ ᱨᱮ ᱜᱚᱡ ᱟᱠᱟᱱ ᱠᱚᱣᱟᱜ ᱞᱮᱠᱷᱟ ᱵᱟᱹᱰ ᱠᱟᱛᱮ ᱯᱩᱱ ᱨᱮ ᱛᱤᱸᱜᱩᱭᱮᱱᱟ᱾ ᱱᱚᱛᱮ ᱱᱟᱣᱟ ᱠᱟᱨᱛᱮ 15 ᱡᱚᱱᱟᱣᱟᱜ ᱦᱚᱲᱢᱚ ᱨᱮ ᱠᱳᱨᱳᱱᱟ ᱵᱷᱟᱭᱨᱟᱥ ᱩᱪᱟᱹᱲ ᱟᱠᱟᱱ ᱛᱮ ᱫᱤᱥᱚᱢ ᱨᱮ ᱞᱚᱦᱚᱡᱚᱨᱤ ᱟᱠᱟᱱ ᱠᱚᱣᱟᱜ ᱞᱮᱠᱷᱟ ᱛᱤᱸᱜᱩ ᱟᱠᱟᱱᱟ 166᱾ ᱱᱩᱠᱩ ᱢᱩᱫᱽᱨᱮ 25 ᱡᱚᱱᱟ ᱫᱚ ᱵᱤᱫᱮᱥᱤ ᱢᱮᱱᱟᱜ ᱟᱠᱟᱫ ᱠᱚᱣᱟ᱾ ᱢᱚᱦᱟᱨᱟᱥᱴᱨᱚ ᱨᱮ ᱱᱟᱣᱟ ᱠᱟᱨᱛᱮ ᱢᱚᱬᱮ ᱡᱚᱱᱟᱣᱟᱜ ᱦᱚᱲᱢᱚ ᱨᱮ ᱠᱳᱵᱷᱤᱰ-19 ᱩᱪᱟᱹᱲ ᱟᱠᱟᱱ ᱨᱮᱭᱟᱜ ᱠᱷᱚᱵᱚᱨ ᱵᱟᱲᱟᱭ ᱧᱟᱢ ᱟᱠᱟᱱᱟ᱾ ᱱᱩᱠᱩ ᱢᱩᱫᱽᱨᱮ ᱯᱩᱱᱮ ᱟᱨ ᱢᱩᱢᱵᱟᱭ ᱨᱮᱱ ᱵᱟᱨ ᱡᱚᱱᱟ ᱠᱟᱛᱮ ᱢᱮᱱᱟᱜ ᱟᱠᱟᱫ ᱠᱚᱣᱟ᱾ ᱱᱩᱠᱩ ᱜᱷᱟᱞᱚᱜ ᱯᱚᱱᱚᱛ ᱨᱮ ᱠᱳᱨᱳᱱᱟ ᱵᱷᱟᱭᱨᱟᱥ ᱛᱮ ᱞᱚᱦᱚᱡᱚᱨᱤ ᱟᱠᱟᱱ ᱠᱚᱣᱟᱜ ᱞᱮᱠᱷᱟ ᱛᱤᱸᱜᱩᱭᱮᱱᱟ 45 ᱜᱚᱴᱟᱝ᱾ ᱯᱩᱱᱮ ᱨᱮ ᱞᱚᱦᱚᱡᱚᱨᱤ ᱟᱠᱟᱱ ᱠᱚ 19 ᱡᱚᱱᱟ᱾ ᱯᱚᱱᱚᱛ ᱥᱚᱨᱠᱟᱨ ᱩᱱᱩᱪᱟᱹᱲ ᱟᱡᱟᱨ ᱴᱮᱠᱟᱣ ᱫᱟᱨᱟᱢ ᱞᱟᱹᱜᱤᱫ ᱡᱳᱨᱥᱳᱨ ᱮ ᱠᱩᱨᱩᱢᱩᱴᱩ ᱟᱠᱟᱫᱼᱟ᱾ ᱛᱮᱞᱮᱝᱜᱟ ᱨᱮ ᱦᱚᱞᱟ ᱟᱨᱦᱚᱸ ᱮᱭᱟᱭ ᱡᱚᱱᱟ ᱠᱳᱨᱳᱱᱟ ᱵᱷᱟᱭᱨᱟᱥ ᱛᱮ ᱞᱚᱦᱚᱡᱚᱨᱤ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱱᱚᱰᱮ ᱞᱚᱦᱚᱡᱚᱨᱤ ᱟᱠᱟᱱ ᱠᱚᱣᱟᱜ ᱜᱩᱴ ᱞᱮᱠᱷᱟ 13 ᱨᱮ ᱛᱤᱸᱜᱩ ᱟᱠᱟᱱᱟ᱾ ᱨᱟᱡᱚᱥᱛᱷᱟᱱ ᱨᱮᱭᱟᱜ ᱡᱷᱩᱱᱡᱷᱩᱱᱩ ᱡᱮᱞᱟ ᱨᱮ ᱟᱨᱦᱚᱸ ᱯᱮ ᱦᱚᱲᱟᱜ ᱦᱚᱲᱢᱚ ᱨᱮ ᱠᱳᱨᱳᱱᱟ ᱵᱷᱟᱭᱨᱟᱥ ᱩᱪᱟᱹᱲ ᱟᱠᱟᱱ ᱨᱮᱱᱟᱜ ᱪᱤᱱᱦᱟᱹ ᱧᱮᱞ ᱧᱟᱢ ᱟᱠᱟᱱᱟ᱾ ᱱᱩᱠᱩ ᱯᱮᱱᱮ ᱦᱚᱲ ᱫᱚ ᱯᱟᱨᱚᱢᱮᱱ 8 ᱢᱟᱨᱪ ᱦᱤᱞᱚᱜ ᱤᱛᱟᱞᱤ ᱫᱤᱥᱚᱢ ᱠᱷᱚᱱ ᱵᱷᱟᱨᱚᱛ ᱠᱚ ᱨᱩᱣᱟᱹᱲ ᱦᱮᱡ ᱟᱠᱟᱱᱟ᱾ ᱠᱳᱨᱳᱱᱟ ᱵᱷᱟᱭᱨᱟᱥ ᱩᱱᱩᱪᱟᱹᱲ ᱨᱮᱱᱟᱜ ᱯᱚᱨᱤᱥᱛᱷᱤᱛᱤ ᱤᱫᱤ ᱠᱟᱛᱮ ᱢᱩᱠᱷᱭᱚ ᱢᱚᱱᱛᱨᱤ ᱢᱟᱱᱚᱛᱟᱱ ᱚᱥᱳᱠ ᱜᱟᱦᱞᱳᱛ ᱦᱚᱞᱟᱱᱚᱜ ᱢᱤᱫ ᱞᱟᱯᱷᱟᱝ ᱫᱷᱟᱯ ᱨᱮᱱᱟᱜ ᱫᱩᱲᱩᱵ ᱮ ᱫᱚᱦᱚ ᱞᱮᱫ ᱛᱟᱦᱮᱸᱫ᱾ ᱯᱚᱱᱚᱛ ᱥᱚᱨᱠᱟᱨ ᱛᱚᱸᱜᱮ ᱪᱟᱸᱫᱚ ᱨᱮᱱᱟᱜ 31 ᱢᱟᱹᱦᱤᱛ ᱦᱟᱹᱵᱤᱡ ᱯᱚᱱᱚᱛ ᱡᱟᱠᱟᱛ ᱨᱮ 144 ᱫᱷᱟᱨᱟᱭ ᱡᱟᱹᱨᱤ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱠᱳᱨᱳᱱᱟ ᱵᱷᱟᱭᱨᱟᱥ ᱧᱩᱛᱩᱢᱟᱱ ᱟᱡᱟᱨ ᱤᱫᱤ ᱠᱟᱛᱮ ᱫᱷᱟᱹᱨᱛᱤ ᱡᱟᱠᱟᱛ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱵᱷᱟᱨᱚᱛ ᱨᱮᱦᱚᱸ ᱱᱚᱣᱟ ᱨᱮᱱᱟᱜ ᱚᱨᱥᱚᱝ ᱯᱟᱲᱟᱣ ᱜᱚᱫ ᱟᱠᱟᱱᱟ ᱢᱮᱱᱛᱮ ᱵᱟᱰᱟᱭᱚᱜ ᱠᱟᱱᱟ᱾ ᱠᱳᱨᱳᱱᱟ ᱵᱷᱟᱭᱨᱟᱥ ᱧᱩᱛᱩᱢᱟᱱ ᱱᱚᱣᱟ ᱜᱚᱜᱚᱡ ᱟᱱ ᱟᱡᱟᱨ ᱨᱮᱭᱟᱜ ᱯᱳᱭᱞᱳ ᱪᱤᱱᱦᱟᱹ ᱫᱚ ᱱᱚᱝᱠᱟ: ᱢᱤᱫ ᱫᱚ ᱫᱚᱢᱮ ᱨᱩᱣᱟᱹ ᱦᱩᱭᱩᱜᱼᱟ, ᱫᱚᱥᱟᱨ ᱫᱚ ᱥᱟᱶᱛᱮ ᱛᱟᱦᱮᱱᱟ ᱠᱷᱩᱜ ᱢᱟᱸᱫᱟ, ᱛᱮᱥᱟᱨ ᱫᱚ ᱦᱚᱴᱚᱜ ᱨᱮ ᱦᱟᱹᱥᱩ ᱟᱴᱠᱟᱨᱚᱜᱼᱟ, ᱯᱩᱱᱟᱜ ᱫᱚ ᱥᱟᱦᱮᱫ ᱟᱱᱟᱴ ᱦᱩᱭᱩᱜᱼᱟ, ᱢᱚᱬᱮᱱᱟᱜ ᱫᱚ ᱢᱩ ᱠᱷᱚᱱ ᱞᱮᱛᱟᱲ ᱜᱮ ᱫᱟᱜ ᱡᱚᱨᱚᱜᱼᱟ, ᱛᱩᱨᱩᱭᱟᱱᱟᱜ ᱫᱚ ᱞᱚᱜᱚᱱ ᱞᱚᱜᱚᱱ ᱫᱚᱢᱮ ᱠᱷᱩᱜ ᱦᱩᱭᱩᱜᱼᱟ᱾ ᱡᱟᱦᱟᱸᱭ ᱨᱮ ᱱᱚᱝᱠᱟᱱ ᱪᱤᱱᱦᱟᱹ ᱧᱮᱞ ᱞᱮᱱᱠᱷᱟᱱ ᱞᱚᱜᱚᱱ ᱢᱟᱪᱷᱟ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱵᱟᱰᱟᱭᱚᱜ ᱠᱟᱱᱟ, ᱱᱚᱣᱟ ᱵᱷᱟᱭᱨᱟᱥ ᱫᱚᱠᱚ ᱜᱮᱢᱮᱨᱟ ᱫᱚᱨᱭᱟ ᱦᱟᱹᱠᱩ, ᱵᱤᱧ, ᱯᱩᱥᱤ, ᱵᱟᱲᱫᱩᱲᱩᱡ, ᱩᱸᱴ᱾ ᱱᱩᱠᱩᱣᱟᱜ ᱦᱚᱲᱢᱚ ᱠᱷᱚᱱ ᱵᱷᱟᱭᱨᱟᱥ ᱫᱚ ᱪᱷᱩᱲᱭᱟᱹᱜᱼᱟ᱾ ᱠᱳᱨᱳᱱᱟ ᱵᱷᱟᱭᱨᱟᱥ ᱡᱚᱴᱮᱫ ᱩᱪᱟᱹᱲ ᱟᱡᱟᱨ ᱠᱟᱱ ᱠᱷᱟᱹᱛᱤᱨ ᱟᱡᱟᱨᱟᱱ ᱢᱟᱹᱱᱢᱤᱭᱟᱜ ᱠᱷᱳ, ᱛᱷᱳ, ᱢᱟᱸᱫᱟ ᱠᱷᱚᱱ ᱪᱷᱩᱲᱭᱟᱹᱣ ᱫᱟᱲᱮᱭᱟᱜᱼᱟ᱾ ᱠᱳᱨᱳᱱᱟ ᱵᱷᱟᱭᱨᱟᱥ ᱨᱮᱭᱟᱜ ᱨᱟᱱ ᱥᱮ ᱴᱤᱠᱟᱹ ᱫᱚ ᱵᱟᱝ ᱧᱟᱢ ᱟᱠᱟᱱᱟ, ᱤᱱᱟᱹᱛᱮ ᱥᱚᱛᱚᱨ ᱛᱟᱦᱮᱱ ᱞᱟᱹᱠ ᱠᱟᱱᱟ᱾ ᱤᱱᱟᱹᱛᱮ ᱠᱷᱳᱜ, ᱢᱟᱸᱫᱟ, ᱨᱩᱣᱟᱹ, ᱦᱚᱴᱚᱜ ᱦᱟᱹᱥᱩ, ᱨᱚᱦᱚᱲ ᱠᱷᱳ ᱮᱢᱟᱱ ᱪᱤᱱᱦᱟᱹ ᱧᱮᱞ ᱞᱮᱱᱠᱷᱟᱱ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱠᱷᱳ ᱟᱨ ᱟᱹᱪᱷᱤᱢ ᱚᱠᱛᱮ ᱢᱩ ᱟᱨ ᱢᱚᱪᱟ ᱫᱚ ᱞᱩᱜᱽᱲᱤ ᱛᱮ ᱵᱟᱝᱠᱷᱟᱱ ᱴᱤᱥᱩ ᱯᱮᱯᱟᱨ ᱛᱮ ᱫᱟᱯᱟᱞ ᱞᱟᱹᱠ ᱠᱟᱱᱟ᱾ ᱟᱡᱟᱨᱟᱱ ᱢᱟᱹᱱᱢᱤ ᱡᱟᱦᱟᱸᱭᱮ ᱧᱮᱞᱮᱭᱟ ᱥᱮ ᱥᱮᱵᱟᱭᱮᱭᱟ, ᱩᱱᱤ ᱫᱚ ᱥᱟᱨᱟ ᱜᱷᱟᱹᱲᱤ ᱢᱩ ᱢᱚᱪᱟᱭ ᱮᱥᱮᱫ ᱠᱟᱛᱟᱭᱟ᱾ ᱱᱚᱣᱟ ᱫᱚ ᱡᱚᱴᱮᱫ ᱩᱪᱟᱹᱲ ᱟᱡᱟᱨ ᱠᱷᱟᱹᱛᱤᱨ ᱟᱡᱟᱨᱟᱱ ᱢᱟᱹᱱᱢᱤᱭᱟᱜ ᱫᱚᱢᱮ ᱥᱩᱨ ᱥᱩᱯᱩᱨ ᱨᱮ ᱵᱟᱝ ᱛᱟᱦᱮᱱ ᱜᱮ ᱱᱟᱯᱟᱭᱟ᱾ ᱛᱤ ᱫᱚ ᱥᱟᱵᱩᱱ ᱫᱟᱜ ᱛᱮ ᱟᱹᱨᱩᱵ ᱯᱷᱟᱨᱪᱟ ᱦᱩᱭᱩᱜᱼᱟ᱾ ᱵᱤᱱ ᱟᱹᱨᱩᱵ ᱥᱮ ᱵᱤᱱ ᱯᱷᱟᱨᱪᱟ ᱛᱤ ᱛᱮ ᱢᱮᱫ, ᱢᱚᱪᱟ, ᱢᱩ, ᱞᱩᱛᱩᱨ ᱡᱚᱴᱮᱫ ᱫᱚ ᱵᱟᱝ ᱜᱟᱱᱚᱜᱼᱟ᱾ ᱞᱟᱹᱭᱮᱱ ᱠᱟᱛᱷᱟ ᱵᱟᱦᱟ ᱠᱷᱚᱱᱟᱝ ᱞᱮᱱᱠᱷᱟᱱ ᱞᱚᱜᱚᱱ ᱞᱚᱜᱚᱱ ᱰᱟᱠᱛᱟᱨᱟᱜ ᱯᱚᱨᱟᱢᱮᱥ ᱦᱟᱛᱟᱣ ᱮᱠᱟᱞ ᱜᱮ ᱞᱟᱹᱠᱛᱤ ᱠᱟᱱᱟ᱾ ᱱᱤᱛᱚᱜ ᱟᱸᱡᱚᱢ ᱛᱟᱵᱚᱱ ᱯᱮ ᱥᱤᱠᱷᱱᱟᱹᱛ ᱜᱮ ᱞᱟᱦᱟᱱᱛᱤ ᱰᱟᱦᱟᱨ᱾ ᱱᱚᱣᱟ ᱵᱟᱵᱚᱛ ᱛᱮ ᱯᱨᱚᱯᱷᱮᱥᱟᱨ ᱥᱟᱱᱛᱤ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱯᱨᱮᱥᱤᱰᱮᱱᱥᱤ ᱤᱭᱩᱱᱤᱵᱷᱟᱨᱥᱤᱴᱤ ᱨᱤᱱᱤᱡ ᱯᱨᱚᱯᱷᱮᱥᱟᱨ ᱢᱟᱱᱚᱛᱤᱭᱟᱹ ᱥᱟᱱᱛᱤ ᱥᱚᱨᱮᱱ᱾ ᱟᱨ ᱜᱟᱞᱢᱟᱨᱟᱣ ᱨᱮᱱᱟᱜ ᱡᱟᱦᱟᱸ ᱥᱟᱛᱟᱢ ᱥᱮ ᱵᱤᱥᱚᱭ ᱠᱟᱱᱟ, ᱚᱱᱟ ᱫᱚ ᱠᱟᱱᱟ ᱥᱤᱠᱷᱱᱟᱹᱛ ᱜᱮ ᱞᱟᱦᱟᱱᱛᱤ ᱰᱟᱦᱟᱨ᱾ ᱮᱛᱚᱦᱚᱵ ᱨᱮᱜᱮ ᱢᱟᱱᱚᱛᱤᱭᱟᱹ ᱥᱚᱨᱮᱱ, ᱯᱨᱚᱯᱷᱮᱥᱟᱨ ᱥᱚᱨᱮᱱ, ᱢᱟ ᱟᱞᱮ ᱯᱟᱦᱴᱟ ᱠᱷᱚᱱ ᱡᱚᱦᱟᱨ᱾ ᱤᱧᱟᱹᱜ ᱛᱚᱨᱚᱯ ᱠᱷᱚᱱ ᱦᱚᱸ ᱡᱚᱦᱟᱨ᱾ ᱦᱮᱸ᱾ ᱡᱟᱦᱟᱸ ᱥᱟᱛᱟᱢ ᱞᱟᱹᱭ ᱦᱩᱭᱱᱟ, ᱥᱤᱠᱷᱱᱟᱹᱛ ᱜᱮ ᱞᱟᱦᱟᱱᱛᱤ ᱰᱟᱦᱟᱨ, ᱱᱚᱣᱟ ᱥᱟᱛᱟᱢ ᱤᱫᱤ ᱠᱟᱛᱮ ᱜᱟᱞᱢᱟᱨᱟᱣ ᱦᱩᱭᱩᱜᱼᱟ᱾ ᱮᱛᱚᱦᱚᱵ ᱨᱮᱜᱮ ᱡᱟᱦᱟᱸ ᱠᱩᱠᱞᱤ ᱨᱟᱠᱟᱵᱚᱜ ᱠᱟᱱᱟ, ᱚᱱᱟ ᱫᱚ ᱠᱟᱱᱟ, ᱢᱤᱫᱴᱟᱝ ᱢᱟᱹᱱᱢᱤᱭᱟᱜ ᱞᱟᱦᱟᱱᱛᱤ ᱞᱟᱹᱭᱛᱮ ᱪᱮᱫ ᱵᱚᱱ ᱵᱩᱡᱟ? ᱢᱟᱹᱱᱢᱤᱭᱟᱜ ᱞᱟᱦᱟᱱᱛᱤ ᱞᱟᱹᱭ ᱞᱮᱠᱷᱟᱱ ᱵᱟᱨᱭᱟ ᱡᱤᱱᱤᱥ ᱨᱟᱠᱟᱵ ᱦᱤᱡᱩᱜᱼᱟ᱾ ᱮᱠ, ᱢᱟᱹᱱᱢᱤᱭᱟᱜ ᱱᱤᱡᱮᱨᱟᱜ ᱞᱟᱦᱟᱱᱛᱤ, ᱟᱨ ᱫᱤᱛᱤᱭᱚ ᱫᱚ ᱦᱩᱭᱩᱜ ᱠᱟᱱᱟ ᱢᱟᱹᱱᱢᱤᱭᱟᱜ ᱥᱚᱢᱟᱡᱽ ᱨᱮᱱᱟᱜ ᱞᱟᱦᱟᱱᱛᱤ᱾ ᱢᱟᱹᱱᱢᱤᱭᱟᱜ ᱱᱤᱡᱮᱨᱟᱜ ᱞᱟᱦᱟᱱᱛᱤ ᱢᱮᱱᱠᱷᱟᱱ ᱫᱚ ᱩᱱᱤᱭᱟᱜ ᱢᱟᱱᱚᱥᱤᱠ ᱞᱟᱦᱟᱱᱛᱤ, ᱢᱟᱱᱚᱥᱤᱠ ᱯᱨᱳᱜᱨᱮᱥ ᱜᱮ ᱩᱱᱤ ᱢᱟᱹᱱᱢᱤ ᱫᱚ ᱞᱟᱦᱟ ᱤᱫᱤᱭᱮᱭᱟᱭ, ᱵᱷᱚᱵᱤᱥᱥᱚᱛ ᱨᱮ ᱮᱜᱟᱣ ᱤᱫᱤᱭᱮᱭᱟᱭ, ᱚᱱᱟ ᱟᱭᱟᱜ ᱢᱟᱱᱚᱥᱤᱠ ᱞᱟᱦᱟᱱᱛᱤ ᱛᱟᱦᱮᱸ ᱞᱮᱱᱠᱷᱟᱱ ᱛᱚᱵᱮ ᱜᱮ᱾ ᱟᱨ ᱯᱨᱚᱛᱛᱮᱠᱴᱤ ᱢᱟᱱᱩᱥ ᱡᱩᱫᱤ ᱱᱤᱡᱮ ᱠᱚ ᱞᱟᱦᱟ ᱤᱫᱤᱜ ᱟᱠᱚ, ᱛᱚᱵᱮ ᱟᱱᱟᱜ ᱟᱠᱚᱣᱟᱜ ᱥᱚᱢᱟᱡᱽ ᱦᱚᱸᱠᱚ ᱜᱚᱦᱚᱲ ᱤᱫᱤ ᱫᱟᱲᱮᱭᱟᱜᱼᱟ ᱠᱚ᱾ ᱱᱚᱜᱼᱚᱭ ᱡᱮ ᱢᱟᱱᱚᱥᱤᱠ ᱞᱟᱦᱟᱱᱛᱤ ᱨᱮᱱᱟᱜ ᱠᱟᱛᱷᱟᱢ ᱞᱟᱹᱭ ᱮᱫᱟ, ᱱᱚᱣᱟ ᱞᱟᱦᱟᱱᱛᱤ ᱨᱮ ᱥᱤᱠᱷᱱᱟᱹᱛ, ᱮᱡᱩᱠᱮᱥᱚᱱ, ᱛᱤᱱᱟᱹᱜ ᱜᱚᱲᱚᱭ ᱮᱢᱟ? ᱮᱰᱩᱠᱮᱥᱚᱱ ᱟᱵᱚ ᱵᱟᱨ ᱫᱤᱠ ᱛᱮᱵᱚᱱ ᱦᱟᱛᱟᱣᱟ᱾ ᱮᱠ, ᱯᱨᱚᱛᱷᱟᱜᱚᱛᱚ ᱥᱤᱠᱠᱷᱟ ᱵᱚᱱ ᱦᱟᱛᱟᱣᱟ, ᱚᱠᱟ ᱥᱠᱩᱞ ᱠᱚᱞᱮᱡᱽ ᱨᱮ ᱥᱮᱱ ᱠᱟᱛᱮ ᱵᱚᱱ ᱧᱟᱢᱟ, ᱰᱤᱜᱽᱨᱤ ᱮᱢᱟ ᱵᱚᱱᱟᱭ, ᱚᱱᱟ ᱫᱚ ᱯᱨᱚᱛᱷᱟᱜᱚᱛᱚ ᱥᱤᱠᱠᱷᱟ᱾ ᱥᱚᱢᱟᱡᱽ ᱟᱵᱚ ᱥᱤᱠᱠᱷᱤᱛᱚ ᱦᱤᱥᱟᱹᱵ ᱛᱮ ᱥᱤᱠᱨᱤᱛᱤ ᱮᱢᱟ ᱵᱚᱱᱟᱭ᱾ ᱟᱨ ᱢᱤᱫᱴᱮᱱ ᱫᱚ ᱚᱲᱟᱜ ᱠᱷᱚᱱ ᱵᱚᱱ ᱧᱟᱢᱟ, ᱟᱵᱚᱱᱟᱜ ᱯᱚᱨᱤᱵᱟᱨ ᱠᱷᱚᱱ, ᱟᱵᱚᱱᱟᱜ ᱥᱚᱢᱟᱡᱽ ᱠᱷᱚᱱ ᱵᱚᱱ ᱧᱟᱢᱟ, ᱚᱱᱟ ᱫᱚ ᱢᱟᱱᱚᱥᱤᱠ ᱥᱤᱠᱠᱷᱟ, ᱚᱠᱟ ᱟᱢ ᱵᱷᱚᱵᱤᱥᱥᱚᱛ ᱨᱮ ᱥᱟᱦᱟᱡᱽᱡᱚ ᱢᱮᱭᱟᱭ, ᱵᱷᱟᱜᱮ ᱢᱟᱹᱱᱢᱤᱢ ᱛᱮᱭᱟᱨᱚᱜᱼᱟ, ᱛᱚᱵᱮ ᱟᱱᱟᱜ ᱟᱢ ᱥᱚᱢᱟᱡᱽ ᱞᱟᱹᱜᱤᱫ ᱡᱟᱦᱟᱱᱟᱜ ᱮᱢ ᱠᱚᱨᱟᱣ ᱫᱟᱲᱮᱭᱟᱜᱼᱟ᱾ ᱡᱮ ᱯᱨᱚᱛᱷᱟᱜᱚᱛᱚ ᱥᱤᱠᱠᱷᱟ ᱨᱮᱱᱟᱜ ᱡᱟᱦᱟᱸ ᱠᱟᱛᱷᱟᱢ ᱞᱟᱹᱭᱫᱟ, ᱚᱱᱟ ᱯᱨᱚᱛᱷᱟᱜᱚᱛᱚ ᱥᱤᱠᱠᱷᱟ ᱠᱤ ᱢᱤᱫᱴᱟᱝ ᱢᱟᱹᱱᱢᱤᱭᱟᱜ ᱢᱟᱱᱚᱥᱤᱠ ᱜᱚᱴᱷᱚᱱ ᱵᱟᱭ ᱛᱮᱭᱟᱨ ᱫᱟᱲᱮᱭᱟᱜᱼᱟ? ᱱᱤᱥᱪᱚᱭᱮ ᱛᱮᱭᱟᱨᱟ᱾ ᱟᱥᱚᱞᱮ ᱯᱨᱚᱛᱷᱟᱜᱚᱛᱚ ᱥᱤᱠᱠᱷᱟ ᱡᱩᱫᱤ ᱟᱢ ᱧᱟᱢᱟᱢ, ᱛᱚᱵᱮ ᱟᱱᱟᱜ ᱟᱢᱮᱢ ᱵᱩᱡᱷᱟᱹᱣ ᱫᱟᱲᱮᱭᱟᱜᱼᱟᱢ ᱡᱮ ᱚᱱᱛᱚᱨ ᱨᱮᱱᱟᱜ ᱥᱤᱠᱠᱷᱟ ᱪᱤᱠᱟᱹᱛᱤᱧ ᱵᱤᱠᱟᱥ ᱞᱟᱵᱷᱟᱹᱧ᱾ ᱵᱟᱠᱷᱟᱱ ᱟᱹᱰᱤ ᱥᱚᱢᱚᱭ ᱟᱹᱰᱤ ᱚᱱᱩᱵᱷᱩᱛᱤ ᱦᱤᱡᱩᱜ ᱛᱟᱢᱟ, ᱟᱹᱰᱤ ᱪᱤᱱᱛᱟ ᱵᱷᱟᱵᱽᱱᱟ ᱦᱤᱡᱩᱜ ᱛᱟᱢᱟ, ᱚᱠᱟ ᱠᱚ ᱵᱟᱢ ᱥᱟᱵ ᱫᱟᱲᱮᱭᱟᱜᱼᱟᱢ ᱡᱩᱫᱤ ᱯᱨᱚᱛᱷᱟᱜᱚᱛᱚ ᱥᱤᱠᱠᱷᱟ ᱵᱟᱝ ᱛᱟᱦᱮᱱᱟ᱾ ᱠᱤᱱᱛᱩ ᱤᱧᱟᱹᱜ ᱞᱟᱹᱭ ᱫᱚ ᱦᱩᱭᱩᱜ ᱠᱟᱱᱟ ᱡᱮ ᱯᱨᱚᱛᱷᱟᱜᱚᱛᱚ ᱥᱤᱠᱠᱷᱟ ᱨᱮ ᱟᱴᱠᱟᱣ ᱠᱟᱛᱮ ᱵᱟᱝ ᱛᱟᱦᱮᱸ ᱠᱟᱛᱮ, ᱚᱱᱟ ᱥᱟᱶᱛᱮ ᱡᱩᱫᱤ ᱟᱢᱟᱜ ᱢᱟᱱᱚᱥᱤᱠ ᱥᱤᱠᱠᱷᱟ ᱦᱚᱸ ᱠᱟᱡᱮᱢ ᱞᱟᱜᱟᱣᱟ, ᱛᱚᱵᱮ ᱟᱱᱟᱜ ᱡᱟᱦᱟᱱᱟᱜ ᱮᱢ ᱠᱚᱨᱟᱣ ᱫᱟᱲᱮᱭᱟᱜᱼᱟ᱾ ᱟᱪᱪᱷᱟ, ᱢᱤᱫᱴᱟᱝ ᱢᱟᱹᱱᱢᱤᱭᱟᱜ ᱰᱤᱜᱽᱨᱤ ᱢᱮᱱᱟᱜ ᱛᱟᱭᱟ, MA degree ᱢᱮᱱᱟᱜ ᱛᱟᱭᱟ, ᱢᱮᱱᱠᱷᱟᱱ ᱢᱟᱱᱚᱥᱤᱠ ᱥᱤᱠᱠᱷᱟ ᱚᱱᱠᱟᱱᱟᱜ ᱵᱟᱹᱱᱩᱜ ᱛᱟᱭᱟ, ᱡᱟᱦᱟᱸ ᱠᱟᱨᱚᱱ ᱦᱚᱛᱮᱡ ᱛᱮᱜᱮ ᱵᱟᱭ ᱦᱟᱛᱟᱣ ᱫᱟᱲᱮ ᱠᱟᱣᱫᱟ ᱥᱮ ᱵᱟᱭ ᱪᱮᱫ ᱫᱟᱲᱮ ᱠᱟᱣᱫᱟ᱾ ᱟᱵᱚ ᱠᱤ ᱛᱟᱦᱞᱮ ᱩᱱᱤ ᱦᱚᱲ ᱫᱚ ᱥᱤᱠᱠᱷᱤᱛᱚ ᱦᱚᱲ ᱞᱮᱠᱟᱛᱮ ᱵᱚᱱ ᱢᱚᱱᱮ ᱫᱟᱲᱮᱭᱟᱭᱟ? ᱯᱩᱨᱟᱹᱯᱩᱨᱤ ᱵᱟᱝᱟ᱾ ᱡᱚᱠᱷᱚᱱ ᱢᱤᱫ ᱦᱚᱲ ᱟᱡ MA degree ᱦᱟᱛᱟᱣᱮᱫᱼᱟᱭ, ᱟᱭᱟᱜ ᱜᱮ ᱥᱩᱫᱷᱩ ᱪᱤᱱᱛᱟᱹᱭᱮᱫᱼᱟᱭ, ᱛᱟᱦᱚᱞᱮ ᱟᱡ ᱱᱤᱡᱮᱨ ᱞᱟᱹᱜᱤᱫ ᱮ ᱠᱚᱨᱟᱣᱮᱫᱼᱟ᱾ ᱡᱚᱠᱷᱚᱱ ᱟᱡ MA degree ᱦᱟᱛᱟᱣ ᱯᱚᱨᱮ ᱛᱮᱦᱚᱸ ᱪᱤᱱᱛᱟᱹᱭᱟᱭ ᱡᱮ ᱤᱧ ᱞᱮᱠᱟ ᱟᱨᱦᱚᱸ ᱟᱹᱰᱤ ᱦᱚᱲ ᱡᱟᱛᱮ MA degree ᱠᱚ ᱦᱟᱛᱟᱣ ᱫᱟᱲᱮᱜ ᱢᱟᱠᱚ, ᱚᱱᱟ ᱞᱟᱹᱜᱤᱫ ᱮ ᱪᱤᱱᱛᱟᱹᱭᱟᱭ, ᱵᱮᱥᱤ ᱢᱟᱨᱟᱝ ᱠᱟᱛᱮ ᱵᱟᱝ, ᱠᱤᱱᱛᱩ ᱢᱤᱫ ᱦᱚᱲ ᱵᱟ ᱵᱟᱨ ᱦᱚᱲ ᱦᱚᱸᱭ ᱥᱟᱦᱟᱡᱽᱡᱚ ᱟᱠᱟᱫ ᱠᱚᱣᱟᱭ ᱟᱭᱟᱜ ᱢᱚᱛᱚ ᱠᱟᱛᱮ, ᱛᱟᱦᱚᱞᱮ ᱩᱱᱤ ᱦᱚᱲ ᱫᱚ ᱥᱤᱠᱠᱷᱤᱛᱚ ᱵᱚᱱ ᱞᱟᱹᱭ ᱫᱟᱲᱮᱭᱟᱭᱟ᱾ ᱞᱟᱹᱭ ᱜᱮᱭᱟ ᱠᱚ ᱡᱮ ᱱᱩᱭ ᱦᱚᱲ ᱫᱚ ᱡᱚᱛᱷᱟᱛ ᱥᱤᱠᱷᱱᱟᱹᱛ ᱵᱟᱭ ᱧᱟᱢ ᱟᱠᱟᱫᱟ, ᱢᱤᱫᱴᱟᱝ ᱵᱟᱹᱲᱤᱡ ᱮ ᱠᱟᱹᱢᱤ ᱠᱮᱫᱟ, ᱚᱱᱟ ᱠᱟᱹᱢᱤ ᱠᱷᱟᱹᱛᱤᱨ ᱦᱚᱲ ᱠᱚ ᱞᱟᱹᱭ ᱮᱫᱟ ᱩᱱᱤ ᱫᱚ ᱡᱚᱛᱷᱟᱛ ᱥᱤᱠᱷᱱᱟᱹᱛ ᱵᱟᱭ ᱧᱟᱢ ᱟᱠᱟᱫᱟ᱾ ᱱᱚᱜᱼᱚᱭ ᱡᱚᱛᱷᱟᱛ ᱥᱤᱠᱷᱱᱟᱹᱛ ᱞᱟᱹᱭᱛᱮ ᱚᱠᱟᱴᱟᱜ ᱵᱚᱱ ᱵᱩᱡᱟ? ᱯᱨᱚᱛᱷᱟᱜᱚᱛᱚ ᱥᱤᱠᱠᱷᱟ ᱵᱚᱱ ᱵᱩᱡᱟ ᱥᱮ ᱢᱟᱱᱚᱥᱤᱠ ᱥᱤᱠᱠᱷᱟ ᱵᱚᱱ ᱵᱩᱡᱟ? ᱢᱟᱱᱚᱥᱤᱠ ᱥᱤᱠᱠᱷᱟ᱾ ᱢᱤᱫ ᱦᱚᱲᱟᱜ ᱟᱹᱰᱤ ᱯᱩᱭᱥᱟᱹ ᱢᱮᱱᱟᱜᱼᱟ, ᱠᱤᱱᱛᱩ ᱚᱱᱟ ᱯᱩᱭᱥᱟᱹ ᱠᱟᱹᱢᱤ ᱛᱮ ᱵᱟᱭ ᱞᱟᱜᱟᱣᱮᱫᱼᱟ᱾ ᱚᱱᱟ ᱯᱩᱭᱥᱟᱹ ᱛᱮ ᱟᱡ ᱜᱮ ᱫᱚᱢᱮ ᱢᱚᱥᱛᱤᱭᱮᱫᱼᱟᱭ, ᱫᱚᱢᱮ ᱢᱚᱡᱟ ᱨᱮ ᱢᱮᱱᱟᱭᱟ, ᱠᱤᱱᱛᱩ ᱟᱹᱰᱤ ᱦᱚᱲ ᱢᱮᱱᱟᱜ ᱠᱚᱣᱟ, ᱦᱚᱭᱛᱳ ᱚᱱᱟ ᱠᱷᱚᱱᱟᱜ 10-15 ᱴᱟᱠᱟ ᱠᱚ ᱧᱟᱢ ᱞᱮᱠᱷᱟᱱ ᱦᱚᱸ ᱩᱱᱠᱩᱣᱟᱜ ᱡᱤᱵᱚᱱ ᱪᱟᱞᱟᱜ ᱛᱟᱠᱚᱣᱟ᱾ ᱚᱱᱟ ᱴᱩᱠᱩ ᱡᱩᱫᱤ ᱵᱟᱭ ᱮᱢᱟᱭ, ᱛᱟᱦᱚᱞᱮ ᱚᱱᱟ ᱫᱚ ᱟᱡ ᱯᱨᱚᱠᱨᱤᱛᱚ ᱵᱚᱲᱚᱞᱳᱠ ᱫᱚ ᱵᱟᱝ ᱠᱟᱱᱟᱭ᱾ ᱡᱩᱫᱤ ᱟᱡ ᱴᱷᱮᱱ ᱢᱮᱱᱟᱜᱼᱟ, ᱚᱱᱟ ᱛᱟᱦᱮᱸ ᱡᱤᱱᱤᱥ ᱮᱢ ᱫᱟᱲᱮᱭᱟᱜᱼᱟᱭ ᱩᱫᱟᱨ ᱵᱷᱟᱵᱽᱛᱮ, ᱛᱚᱵᱮᱜᱮ ᱩᱱᱤ ᱫᱚ ᱵᱷᱟᱜᱮ ᱢᱟᱹᱱᱢᱤ ᱮᱵᱚᱝ ᱵᱷᱟᱜᱮ ᱦᱚᱲᱮ ᱞᱟᱹᱭᱚᱜᱼᱟᱭ᱾ ᱱᱚᱣᱟ ᱫᱚ ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱟᱪᱪᱷᱟ, ᱱᱚᱜᱼᱚ ᱱᱚᱝᱠᱟᱱ ᱥᱤᱠᱠᱷᱤᱛᱚ ᱥᱮ ᱥᱤᱠᱷᱱᱟᱹᱛ, ᱡᱟᱦᱟᱸ ᱫᱚ ᱢᱚᱱᱮ ᱥᱮᱫ ᱛᱮᱦᱚᱸ ᱥᱤᱠᱷᱱᱟᱹᱛ ᱮ ᱧᱟᱢ ᱟᱠᱟᱫᱟ, ᱟᱨ ᱰᱤᱜᱽᱨᱤ ᱦᱚᱸᱭ ᱦᱟᱢᱮᱴ ᱟᱠᱟᱫᱟ, ᱞᱟᱯᱷᱟᱝ ᱰᱤᱜᱽᱨᱤ ᱠᱚᱭ ᱦᱟᱢᱮᱴ ᱟᱠᱟᱫᱟ, ᱱᱚᱜᱼᱚ ᱱᱚᱝᱠᱟᱱ ᱡᱚᱛᱷᱟᱛ ᱥᱤᱠᱷᱱᱟᱹᱛ ᱢᱤᱫᱴᱟᱝ ᱥᱚᱢᱟᱡᱽ ᱟᱹᱨᱩ ᱨᱮ ᱛᱤᱱᱟᱹᱜ ᱜᱚᱲᱚᱭ ᱮᱢ ᱫᱟᱲᱮᱭᱟᱜᱼᱟ? ᱟᱹᱰᱤᱜᱟᱱ ᱜᱚᱲᱚᱭ ᱮᱢ ᱫᱟᱲᱮᱭᱟᱜᱼᱟ᱾ ᱨᱚᱜᱷᱩᱱᱟᱛᱷ ᱢᱩᱨᱢᱩᱣᱟᱜ ᱧᱩᱛᱩᱢ ᱡᱷᱚᱛᱚ ᱦᱚᱲ ᱜᱮᱵᱚᱱ ᱵᱟᱰᱟᱭᱟ᱾ ᱥᱤᱠᱠᱷᱟ ᱧᱟᱢ ᱞᱮᱫ ᱛᱮᱜᱮ ᱟᱨ ᱚᱱᱟ ᱥᱤᱠᱠᱷᱟ ᱟᱭᱟᱜ ᱵᱷᱤᱛᱤᱨ ᱠᱷᱚᱱ, ᱵᱷᱤᱛᱤᱨ ᱨᱤᱱᱤᱡ ᱢᱟᱹᱱᱢᱤ ᱡᱟᱜᱟᱣ ᱫᱚᱦᱚ ᱞᱮᱫ ᱛᱮᱜᱮ ᱚᱞᱪᱤᱠᱤ ᱛᱮᱭᱟᱨ ᱠᱮᱜᱼᱟᱭ ᱮᱵᱚᱝ ᱚᱱᱟ ᱚᱞᱪᱤᱠᱤ ᱯᱚᱨᱮᱛᱮ ᱥᱤᱠᱨᱤᱛᱤ ᱧᱟᱢ ᱠᱮᱜᱼᱟᱭ ᱥᱟᱶᱛᱟᱞᱤ ᱵᱷᱟᱥᱟ ᱦᱤᱥᱟᱹᱵ ᱛᱮ᱾ ᱛᱟᱦᱚᱞᱮ ᱱᱚᱝᱠᱟ ᱨᱚᱜᱷᱩᱱᱟᱛᱷ ᱢᱩᱨᱢᱩ ᱞᱮᱠᱟ ᱡᱩᱫᱤ ᱟᱨᱦᱚᱸ ᱯᱮ ᱯᱩᱱ ᱦᱚᱲ ᱠᱚ ᱥᱟᱢᱱᱮ ᱥᱮᱫ ᱨᱮᱠᱚ ᱦᱮᱡ ᱠᱚᱜᱼᱟ ᱠᱚ, ᱛᱟᱦᱚᱞᱮ ᱟᱵᱚᱱᱟᱜ ᱥᱚᱢᱟᱡᱽ ᱚᱠᱟ ᱴᱷᱮᱱ ᱥᱮᱱ ᱠᱚᱜᱼᱟ? ᱱᱚᱣᱟ ᱫᱚᱨᱠᱟᱨ᱾ ᱱᱚᱝᱠᱟᱱ ᱠᱟᱛᱷᱟ ᱟᱸᱡᱚᱢᱚᱜ ᱜᱮᱭᱟ, ᱟᱵᱚᱣᱟᱜ ᱥᱚᱢᱟᱡᱽ ᱨᱮᱛᱚ ᱟᱭᱢᱟ ᱞᱮᱠᱟᱱ ᱟᱸᱫᱷᱟ ᱯᱟᱹᱛᱭᱟᱹᱣ ᱠᱚ ᱢᱮᱱᱟᱜ ᱛᱟᱵᱚᱱᱟ᱾ ᱟᱨ ᱤᱱᱟᱹᱛᱮ ᱟᱵᱚ ᱵᱚᱱ ᱞᱟᱹᱭ ᱜᱮᱭᱟᱵᱚᱱ, ᱟᱹᱰᱤ ᱦᱚᱲ ᱠᱚ ᱞᱟᱹᱭ ᱜᱮᱭᱟ ᱠᱚ ᱡᱮ ᱟᱵᱚ ᱵᱷᱤᱛᱨᱤ ᱨᱮ, ᱟᱵᱚᱣᱟᱜ ᱥᱚᱢᱟᱡᱽ ᱨᱮᱱ ᱦᱚᱲ ᱵᱷᱤᱛᱨᱤ ᱨᱮ ᱡᱚᱛᱷᱟᱛ ᱥᱤᱠᱷᱱᱟᱹᱛ ᱵᱟᱹᱱᱩᱜ ᱛᱮ ᱦᱚᱸᱜᱼᱚ ᱱᱚᱝᱠᱟᱱ ᱟᱸᱫᱷᱟ ᱯᱟᱹᱛᱭᱟᱹᱣ ᱠᱚ ᱟᱵᱚᱣᱟᱜ ᱥᱚᱢᱟᱡᱽ ᱨᱮ ᱡᱤᱭᱟᱹᱲ ᱢᱮᱱᱟᱜᱼᱟ, ᱱᱤᱛ ᱦᱚᱸ ᱢᱮᱱᱟᱜ ᱜᱮᱭᱟ᱾ ᱛᱚ ᱦᱚᱸᱜᱼᱚ ᱱᱚᱝᱠᱟᱱ ᱥᱤᱠᱷᱱᱟᱹᱛ, ᱡᱚᱛᱷᱟᱛ ᱥᱤᱠᱷᱱᱟᱹᱛ ᱦᱚᱸᱜᱼᱚ ᱱᱚᱝᱠᱟᱱ ᱟᱸᱫᱷᱟ ᱯᱟᱹᱛᱭᱟᱹᱣ ᱥᱟᱦᱟᱨᱮ ᱛᱤᱱᱟᱹᱜ ᱜᱚᱲᱚᱭ ᱮᱢᱟ? ᱟᱸᱫᱷᱟ ᱯᱟᱹᱛᱭᱟᱹᱣ ᱛᱚᱠᱷᱚᱱ ᱜᱮ ᱦᱤᱡᱩᱜᱼᱟ ᱡᱚᱠᱷᱚᱱ ᱟᱢᱟᱜ ᱢᱚᱱᱮᱨᱮ ᱡᱟᱦᱟᱱ ᱯᱨᱚᱥᱱᱚ ᱠᱚ ᱢᱮᱱᱟᱜᱼᱟ, ᱚᱱᱟ ᱯᱨᱚᱥᱱᱚ ᱠᱚᱨᱮᱱᱟᱜ ᱩᱛᱛᱚᱨ ᱵᱟᱢ ᱧᱟᱢᱮᱜᱼᱟ᱾ ᱛᱚᱠᱷᱚᱱ ᱜᱮ ᱟᱸᱫᱷᱟ ᱯᱟᱹᱛᱭᱟᱹᱣ ᱦᱤᱡᱩᱜᱼᱟ ᱢᱟᱱᱩᱥ ᱨᱮ, ᱡᱮ ᱵᱳᱫᱷᱚᱭ ᱱᱚᱣᱟ ᱠᱷᱟᱹᱛᱤᱨ ᱛᱮ ᱱᱚᱝᱠᱟ ᱦᱩᱭᱩᱜ ᱠᱟᱱᱟ, ᱦᱟᱱᱟ ᱠᱷᱟᱹᱛᱤᱨ ᱛᱮ ᱱᱚᱝᱠᱟ ᱦᱩᱭᱩᱜ ᱠᱟᱱᱟ᱾ ᱯᱨᱚᱥᱱᱚ ᱨᱮᱱᱟᱜ ᱩᱛᱛᱚᱨ ᱪᱤᱠᱟᱹᱛᱤᱧ ᱧᱟᱢᱟ? ᱥᱤᱠᱠᱷᱟ ᱚᱱᱟ ᱩᱛᱛᱚᱨ ᱯᱟᱸᱡᱟᱛᱮ ᱥᱟᱦᱟᱡᱽᱡᱚ ᱢᱮᱭᱟ᱾ ᱱᱚᱣᱟ ᱥᱤᱠᱠᱷᱟ ᱫᱚ ᱟᱵᱚᱱᱟᱜ ᱵᱤᱜᱽᱜᱟᱱ ᱥᱚᱢᱯᱚᱨᱠᱚ ᱛᱮ ᱫᱷᱟᱨᱚᱱᱟ ᱵᱟᱹᱱᱩᱜ ᱛᱟᱵᱚᱱ ᱛᱮᱜᱮ, ᱮᱢᱚᱱ ᱟᱹᱰᱤ ᱠᱤᱪᱷᱩ ᱨᱮᱱᱟᱜ ᱯᱨᱚᱥᱱᱚ ᱩᱛᱛᱚᱨ ᱵᱟᱵᱚᱱ ᱧᱟᱢ ᱛᱮᱜᱮ ᱟᱹᱰᱤ ᱥᱚᱝᱥᱠᱟᱨ ᱢᱮᱱᱟᱜᱼᱟ, ᱚᱠᱟ ᱟᱵᱚᱱᱟᱜ ᱥᱚᱢᱟᱡᱽ ᱨᱮ, ᱡᱮᱢᱚᱱ ᱰᱟᱹᱱ ᱵᱤᱥᱚᱭ ᱛᱮ ᱡᱮ ᱥᱚᱝᱥᱠᱟᱨ ᱢᱮᱱᱟᱜ ᱛᱟᱵᱚᱱᱟ, ᱱᱚᱣᱟ ᱫᱚ ᱵᱤᱜᱽᱜᱟᱱ ᱨᱮᱱᱟᱜ ᱚᱜᱽᱜᱚᱛᱟ ᱠᱷᱟᱹᱛᱤᱨ ᱛᱮᱜᱮ ᱢᱮᱱᱟᱜ ᱛᱟᱵᱚᱱᱟ᱾ ᱵᱤᱜᱽᱜᱟᱱ ᱵᱟᱵᱚᱱ ᱵᱟᱰᱟᱭ ᱛᱮᱜᱮ ᱢᱮᱱᱟᱜ ᱛᱟᱵᱚᱱᱟ᱾ ᱡᱩᱫᱤ ᱚᱱᱟ ᱵᱤᱜᱽᱜᱟᱱ ᱵᱚᱱ ᱵᱟᱰᱟᱭ ᱫᱟᱲᱮᱭᱟᱜᱼᱟ, ᱛᱟᱦᱚᱞᱮ ᱱᱚᱣᱟ ᱚᱜᱽᱜᱚᱛᱟ ᱟᱵᱚᱱᱟᱜ ᱪᱟᱞᱟᱜ ᱛᱟᱵᱚᱱᱟ᱾ ᱟᱢ ᱠᱤᱢ ᱢᱚᱱᱮᱭᱟ ᱦᱚᱸᱜᱼᱚ ᱱᱚᱝᱠᱟᱱᱟᱜ ᱵᱤᱜᱽᱜᱟᱱ ᱪᱮᱛᱟᱣᱱᱟ ᱵᱟᱹᱲᱛᱤ ᱞᱮᱱᱠᱷᱟᱱ ᱦᱚᱸᱜᱼᱚ ᱱᱚᱝᱠᱟᱱᱟᱜ ᱟᱸᱫᱷᱟ ᱯᱟᱹᱛᱭᱟᱹᱣ, ᱡᱟᱦᱟᱸ ᱟᱢ ᱰᱟᱹᱱ ᱨᱮᱱᱟᱜ ᱠᱟᱛᱷᱟᱢ ᱞᱟᱹᱭ ᱠᱮᱫᱟ, ᱰᱟᱹᱱ ᱰᱟᱹᱯᱟᱹᱱ ᱨᱮᱱᱟᱜ ᱠᱟᱛᱷᱟᱢ ᱞᱟᱹᱭ ᱠᱮᱫᱟ, ᱵᱟᱹᱲᱛᱤ ᱫᱚᱨᱠᱟᱨ᱾ ᱦᱚᱸᱜᱼᱚ ᱱᱟ ᱠᱚ ᱪᱟᱵᱟ ᱫᱟᱲᱮᱭᱟᱜᱼᱟ ᱵᱤᱜᱽᱜᱟᱱ ᱪᱮᱛᱟᱣᱱᱟ ᱡᱩᱫᱤ ᱡᱟᱹᱥᱛᱤ ᱦᱤᱡᱩᱜᱼᱟ ᱟᱵᱚ ᱠᱚ ᱛᱟᱞᱟᱨᱮ? ᱥᱚᱸᱜᱮ ᱥᱚᱸᱜᱮ ᱵᱟᱠᱚ ᱫᱟᱲᱮᱭᱟᱜᱼᱟ, ᱠᱤᱱᱛᱩ ᱥᱚᱢᱚᱭ ᱞᱟᱜᱟᱜᱼᱟ᱾ ᱟᱵᱚ ᱡᱷᱚᱛᱚ ᱦᱚᱲ ᱛᱮ ᱡᱩᱫᱤ ᱢᱤᱞᱟᱹᱣ ᱠᱟᱛᱮ ᱵᱚᱱ ᱛᱟᱯᱟᱢᱟ ᱵᱚᱱ ᱱᱚᱣᱟ ᱵᱤᱨᱩᱫᱽᱫᱷᱮ ᱛᱮ, ᱛᱟᱦᱚᱞᱮ ᱱᱤᱥᱪᱚᱭ ᱫᱟᱲᱮᱭᱟᱜᱼᱟ᱾ ᱟᱨ ᱵᱩᱡᱷᱟᱹᱣ ᱦᱩᱭᱩᱜᱼᱟ ᱡᱮ ᱢᱟᱱᱩᱥᱟᱜ ᱡᱤᱣᱤ ᱡᱷᱚᱛᱚ ᱠᱷᱚᱱᱟᱜ ᱯᱨᱚᱛᱷᱚᱢ ᱨᱮ ᱫᱚᱨᱠᱟᱨ᱾ ᱢᱟᱱᱩᱥ ᱜᱮ ᱡᱷᱚᱛᱚ ᱠᱷᱚᱱᱟᱜ ᱵᱚᱲᱚ ᱥᱚᱠᱛᱤ ᱠᱟᱱᱟ ᱠᱚ᱾ ᱥᱩᱛᱚᱨᱟᱝ ᱟᱵᱚ ᱠᱷᱟᱹᱛᱤᱨ ᱛᱮ ᱡᱟᱦᱟᱱ ᱢᱟᱱᱩᱥ ᱪᱮᱛᱟᱱ ᱨᱮ ᱚᱛᱛᱟᱪᱟᱨ, ᱚᱱᱟ ᱫᱚ ᱵᱷᱟᱜᱮ ᱡᱤᱱᱤᱥ ᱵᱟᱝ ᱠᱟᱱᱟ᱾ ᱵᱤᱜᱽᱜᱟᱱ ᱨᱮᱱᱟᱜ ᱥᱮᱪᱮᱫ ᱡᱩᱫᱤ ᱡᱚᱛᱷᱟᱛ ᱥᱟᱺᱦᱤᱡ ᱵᱚᱱ ᱧᱟᱢᱟ, ᱛᱟᱦᱚᱞᱮ ᱠᱷᱟᱱ ᱟᱢ ᱡᱟᱦᱟᱸ ᱠᱟᱛᱷᱟᱢ ᱞᱟᱹᱭ ᱠᱮᱫᱟ, ᱟᱵᱚᱣᱟᱜ ᱡᱟᱦᱟᱸ ᱟᱸᱫᱷᱟ ᱯᱟᱹᱛᱭᱟᱹᱣ ᱠᱚ ᱢᱮᱱᱟᱜᱼᱟ, ᱚᱱᱟ ᱠᱚ ᱟᱵᱚ ᱵᱚᱱ ᱫᱩᱨ ᱫᱟᱲᱮᱭᱟᱜᱼᱟ ᱵᱚᱱ᱾ ᱥᱟᱦᱟ ᱫᱟᱲᱮᱭᱟᱜᱼᱟ ᱵᱚᱱ᱾ ᱟᱹᱰᱤ ᱠᱚᱢ ᱟᱠᱟᱱᱟ, ᱟᱨᱦᱚᱸ ᱠᱚᱢᱚᱜᱼᱟ᱾ ᱟᱨᱦᱚᱸ ᱠᱚᱢᱚᱜᱼᱟ᱾ ᱛᱤᱱᱟᱹᱜ ᱦᱚᱸ ᱱᱚᱝᱠᱟᱱᱟᱜ ᱥᱮᱪᱮᱫ ᱵᱟᱹᱲᱛᱤᱜᱼᱟ, ᱥᱤᱠᱷᱱᱟᱹᱛ ᱵᱟᱹᱲᱛᱤᱜᱼᱟ ᱟᱵᱚ ᱥᱚᱢᱟᱡᱽ ᱨᱮᱱ ᱦᱚᱲᱟᱜ, ᱩᱱᱟᱹᱜ ᱜᱮ ᱱᱚᱣᱟ ᱵᱟᱹᱭ ᱵᱟᱹᱭ ᱛᱮ ᱠᱚᱢ ᱤᱫᱤᱜᱼᱟ᱾ ᱠᱚᱢ ᱤᱫᱤᱜᱼᱟ᱾ ᱛᱟᱦᱚᱞᱮ ᱠᱷᱟᱱ ᱢᱟᱱᱚᱛᱤᱭᱟᱹ ᱯᱨᱚᱯᱷᱮᱥᱚᱨ ᱥᱚᱨᱮᱱ, ᱟᱵᱚ ᱵᱚᱱ ᱞᱟᱹᱭ ᱫᱟᱲᱮᱭᱟᱜᱼᱟ ᱵᱚᱱ ᱥᱤᱠᱷᱱᱟᱹᱛ ᱜᱮ ᱞᱟᱦᱟᱱᱛᱤ ᱰᱟᱦᱟᱨ᱾ ᱱᱚᱣᱟ ᱠᱟᱛᱷᱟ ᱫᱚ ᱟᱵᱚ ᱨᱤᱦᱤᱴ ᱥᱟᱺᱦᱤᱡ ᱵᱚᱱ ᱞᱟᱹᱭ ᱫᱟᱲᱮᱭᱟᱜᱼᱟ᱾ ᱞᱟᱹᱭ ᱫᱟᱲᱮᱭᱟᱜᱼᱟ ᱵᱚᱱ, ᱠᱤᱱᱛᱩ ᱟᱨᱦᱚᱸ ᱠᱟᱹᱴᱤᱡ ᱥᱚᱢᱚᱭ ᱚᱯᱮᱠᱠᱷᱟ ᱦᱩᱭᱩᱜᱼᱟ ᱡᱳᱨ ᱜᱚᱞᱟ ᱛᱮ ᱞᱟᱹᱭ ᱞᱟᱹᱜᱤᱫ᱾ ᱢᱟᱹᱱᱢᱤᱭᱟᱜ ᱞᱟᱦᱟᱱᱛᱤ ᱨᱮ, ᱥᱚᱢᱟᱡᱽ ᱞᱟᱦᱟᱱᱛᱤ ᱨᱮ, ᱥᱮ ᱫᱤᱥᱚᱢ ᱞᱟᱦᱟᱱᱛᱤ ᱨᱮ ᱥᱤᱠᱷᱱᱟᱹᱛ ᱜᱮ ᱠᱟᱱᱟ ᱨᱮᱦᱮᱫ, ᱨᱩᱴ᱾ ᱮᱠᱫᱚᱢ᱾ ᱱᱚᱣᱟ ᱫᱚ ᱛᱤᱱᱟᱹᱜ ᱥᱟᱹᱨᱤᱭᱟ? ᱟᱵᱚᱱᱟᱜ ᱥᱟᱱᱛᱟᱲᱤ ᱦᱚᱲᱟᱜ ᱢᱟᱱᱚᱥᱤᱠ ᱥᱚᱠᱛᱤ ᱫᱚ ᱢᱮᱱᱟᱜᱼᱟ, ᱯᱚᱨᱤᱥᱨᱚᱢ ᱦᱚᱸᱠᱚ ᱯᱚᱨᱤᱥᱨᱚᱢ ᱫᱟᱲᱮᱭᱟᱜᱼᱟ᱾ ᱚᱠᱟ ᱵᱟᱹᱱᱩᱜᱼᱟ, ᱚᱱᱟ ᱫᱚ ᱦᱩᱭᱩᱜ ᱠᱟᱱᱟ ᱡᱮ ᱜᱟᱭᱰᱮᱱᱥ ᱵᱟᱹᱱᱩᱜᱼᱟ, ᱚᱠᱟ ᱥᱮᱫ ᱛᱮ ᱥᱮᱱ ᱦᱩᱭᱩᱜᱼᱟ, ᱚᱠᱟ ᱫᱷᱟᱨᱮ ᱛᱮ ᱥᱮᱱ ᱦᱩᱭᱩᱜᱼᱟ᱾ ᱚᱠᱚᱭ ᱦᱚᱸ ᱦᱚᱨ ᱫᱮᱠᱷᱟᱣ ᱞᱟᱹᱜᱤᱫ ᱦᱚᱲ ᱵᱟᱹᱱᱩᱜ ᱠᱚᱣᱟ᱾ ᱟᱨ ᱚᱱᱟ ᱦᱚᱨ ᱛᱮ ᱡᱚᱠᱷᱚᱱ ᱢᱤᱫᱴᱮᱱ ᱦᱚᱨ ᱛᱮᱢ ᱛᱟᱦᱮᱱᱟ, ᱯᱮᱭᱟ ᱯᱩᱱᱭᱟ ᱨᱟᱥᱛᱟ ᱦᱤᱡᱩᱜᱼᱟ᱾ ᱚᱱᱟ ᱯᱮᱭᱟ ᱯᱩᱱᱭᱟ ᱨᱟᱥᱛᱟ ᱨᱮ ᱟᱢ ᱫᱤᱥᱟᱹ ᱦᱩᱭᱩᱜ ᱛᱟᱢᱟ ᱚᱠᱟ ᱥᱮᱫ ᱤᱧ ᱥᱮᱱᱚᱜ ᱟᱹᱧ᱾ ᱚᱱᱟ ᱫᱤᱥᱟᱹ ᱮᱢ ᱞᱮᱠᱟᱱ ᱦᱚᱲ ᱵᱟᱹᱱᱩᱜ ᱠᱚᱣᱟ᱾ ᱛᱟᱦᱚᱞᱮ ᱱᱚᱣᱟ ᱯᱚᱨᱤᱥᱛᱷᱤᱛᱤ ᱨᱮᱢ ᱪᱤᱠᱟᱹᱭᱟ? ᱟᱪᱪᱷᱟ, ᱚᱱᱟ ᱫᱤᱥᱟᱹ ᱫᱚ ᱚᱠᱚᱭ ᱠᱚᱠᱚ ᱮᱢ ᱫᱟᱲᱮᱭᱟᱜᱼᱟ? ᱯᱚᱨᱤᱵᱟᱨ ᱨᱮᱱ ᱦᱚᱲ ᱠᱚ ᱮᱢ ᱫᱟᱲᱮᱭᱟᱜᱼᱟ, ᱡᱩᱫᱤ ᱩᱱᱠᱩᱣᱟᱜ ᱵᱟᱭᱨᱮ ᱥᱚᱢᱟᱡᱽ ᱯᱨᱚᱛᱤ, ᱵᱟᱭᱨᱮ ᱡᱤᱵᱚᱱ ᱨᱮᱱᱟᱜ ᱡᱚᱛᱷᱟᱨᱛᱷᱚ ᱜᱮᱭᱟᱱ ᱛᱟᱦᱮᱱ ᱛᱟᱠᱚᱣᱟ, ᱛᱟᱦᱚᱞᱮ ᱠᱚ ᱮᱢ ᱫᱟᱲᱮᱭᱟᱜᱼᱟ᱾ ᱟᱨ ᱵᱟᱠᱷᱟᱱ ᱚᱠᱚᱭ ᱠᱚᱴᱷᱮᱱᱮᱢ ᱯᱟᱲᱦᱟᱜ ᱠᱟᱱᱟᱢ, ᱚᱠᱚᱭ ᱵᱚᱱᱫᱷᱩ ᱥᱟᱞᱟᱜ ᱮᱢ ᱢᱮᱥᱟᱜ ᱠᱟᱱᱟᱢ, ᱡᱟᱦᱟᱸᱭ ᱜᱮ ᱮᱢ ᱫᱟᱲᱮᱭᱟᱜᱼᱟᱭ᱾ ᱟᱨ ᱵᱟᱝᱠᱷᱟᱱ ᱡᱟᱦᱟᱸᱭ ᱠᱚ ᱯᱨᱚᱛᱷᱟᱜᱚᱛᱚ ᱥᱤᱠᱠᱷᱟ ᱨᱮᱦᱚᱸ ᱠᱚ ᱞᱟᱦᱟ ᱟᱠᱟᱱᱟ, ᱩᱱᱠᱩ ᱦᱚᱸᱠᱚ ᱮᱢ ᱩᱱᱠᱩ ᱦᱚᱸᱠᱚ ᱮᱢ ᱫᱟᱲᱮᱭᱟᱜᱼᱟ᱾ ᱚᱠᱚᱭ ᱚᱱᱟ ᱦᱚᱨ ᱛᱮᱠᱚ ᱛᱟᱲᱟᱢ ᱤᱫᱤ ᱟᱠᱟᱫᱼᱟ ᱠᱚ, ᱩᱱᱠᱩ ᱟᱨᱚ ᱵᱷᱟᱜᱮ ᱠᱚ ᱞᱟᱹᱭ ᱫᱟᱲᱮᱭᱟᱜᱼᱟ ᱡᱮ ᱚᱠᱟ ᱥᱮᱫ ᱛᱮ ᱪᱟᱞᱟᱣ ᱦᱩᱭᱩᱜᱼᱟ᱾ ᱥᱩᱫᱷᱩ ᱯᱨᱚᱛᱷᱟᱜᱚᱛᱚ ᱥᱤᱠᱠᱷᱟ ᱡᱮ ᱫᱚᱢᱮ MA, BA ᱰᱤᱜᱽᱨᱤᱧ ᱧᱟᱢ ᱠᱮᱜ ᱟᱹᱧ, ᱛᱚᱵᱮ ᱟᱱᱟᱜ ᱤᱧ ᱞᱟᱦᱟ ᱤᱫᱤ ᱫᱟᱲᱮᱭᱟᱜ ᱟᱹᱧ, ᱚᱱᱠᱟ ᱫᱚ ᱵᱟᱝᱟ᱾ ᱟᱢ ᱚᱠᱟ ᱠᱟᱹᱢᱤ ᱨᱮ ᱵᱷᱟᱜᱮ ᱠᱟᱛᱮᱢ ᱠᱚᱨᱟᱣ ᱫᱟᱲᱮᱭᱟᱜᱼᱟᱢ᱾ ᱪᱟᱦᱮ ᱚᱱᱟ ᱫᱚ ᱪᱟᱥ ᱠᱟᱹᱢᱤ ᱦᱚᱸ ᱦᱩᱭ ᱪᱟᱥ ᱠᱟᱹᱢᱤ ᱦᱚᱸ ᱦᱩᱭ ᱫᱟᱲᱮᱭᱟᱜᱼᱟ᱾ ᱥᱮ ᱵᱮᱵᱽᱥᱟ ᱠᱟᱹᱢᱤ ᱦᱚᱸ ᱦᱩᱭ ᱵᱮᱵᱽᱥᱟ ᱠᱟᱹᱢᱤ ᱦᱚᱸ ᱦᱩᱭ ᱫᱟᱲᱮᱭᱟᱜᱼᱟ᱾ ᱥᱟᱭᱠᱮᱞ ᱨᱤᱯᱮᱭᱟᱨᱤᱝ ᱦᱚᱸ ᱦᱩᱭ ᱫᱟᱲᱮᱭᱟᱜᱼᱟ᱾ ᱮᱠᱫᱚᱢ᱾ ᱡᱮᱠᱳᱱᱳ ᱠᱟᱹᱢᱤ, ᱡᱮᱠᱳᱱᱳ ᱠᱟᱹᱢᱤ, ᱟᱢᱟᱜ ᱡᱚᱛᱷᱟᱛ ᱥᱤᱠᱷᱱᱟᱹᱛ ᱵᱟᱝ ᱛᱟᱦᱮᱸ ᱞᱮᱱᱠᱷᱟᱱ ᱚᱦᱚ ᱫᱟᱲᱮ ᱠᱮᱭᱟ᱾ ᱦᱳᱭ, ᱦᱳᱭ᱾ ᱟᱨ ᱟᱵᱚᱱᱟᱜ ᱫᱚ ᱪᱟᱥᱵᱟᱥ ᱢᱮᱱᱟᱜ ᱛᱟᱵᱚᱱᱟ ᱱᱤᱡᱮᱨᱟᱜ ᱨᱚᱠᱛᱚ ᱨᱮ᱾ ᱚᱱᱟ ᱪᱟᱥᱵᱟᱥ ᱜᱮ ᱡᱩᱫᱤ ᱢᱚᱱ ᱫᱤᱭᱮ ᱵᱷᱟᱜᱮ ᱛᱮ, ᱵᱷᱟᱜᱮ ᱥᱟᱺᱦᱤᱡ ᱮᱢ ᱠᱚᱨᱟᱣᱟ, ᱛᱟᱦᱞᱮ ᱚᱱᱟ ᱠᱚᱨᱟᱣ ᱠᱟᱛᱮ ᱦᱚᱸ ᱥᱚᱢᱟᱡᱮᱢ ᱩᱯᱚᱠᱟᱨᱮᱭᱟ, ᱱᱤᱡᱮ ᱦᱚᱸᱢ ᱩᱯᱚᱠᱟᱨᱚᱜᱼᱟ᱾ ᱟᱪᱪᱷᱟ, ᱪᱟᱥᱵᱟᱥ ᱨᱮᱱᱟᱜ ᱠᱟᱛᱷᱟᱢ ᱨᱟᱠᱟᱵ ᱠᱮᱫᱟ, ᱛᱟᱦᱞᱮ ᱠᱟᱹᱴᱤᱡ ᱤᱧ ᱞᱟᱹᱭᱟᱜ ᱜᱮ᱾ ᱟᱨ ᱱᱮᱛᱟᱨ ᱢᱟ ᱡᱩᱜᱽ ᱯᱟᱞᱴᱟᱜ ᱠᱟᱱᱟ, ᱦᱳᱭ᱾ ᱱᱟᱣᱟ ᱱᱟᱣᱟ ᱴᱮᱠᱱᱳᱞᱚᱡᱤ ᱠᱚ ᱦᱤᱡᱩᱜ ᱠᱟᱱᱟ᱾ ᱛᱚ ᱚᱱᱟ ᱴᱮᱠᱱᱳᱞᱚᱡᱤ ᱛᱟᱞᱟ ᱛᱮᱦᱚᱸ ᱪᱟᱥᱵᱟᱥ ᱠᱚ ᱦᱩᱭᱩᱜ ᱠᱟᱱᱟ᱾ ᱛᱚ ᱟᱵᱚᱨᱮᱱ ᱡᱟᱦᱟᱸᱭ ᱪᱟᱹᱥᱤ ᱵᱚᱭᱦᱟ ᱠᱚ ᱢᱮᱱᱟᱜ ᱠᱚᱣᱟ, ᱯᱟᱹᱦᱤᱞ ᱠᱷᱚᱱ ᱡᱟᱦᱟᱸᱭ ᱠᱚᱠᱚ ᱪᱟᱥ ᱟᱹᱜᱩᱭᱮᱫᱟ, ᱩᱱᱠᱩ ᱫᱚ ᱱᱚᱣᱟ ᱱᱟᱦᱟᱜ ᱴᱮᱠᱱᱳᱞᱚᱡᱤ ᱥᱟᱞᱟᱜ ᱩᱱᱟᱹᱜ ᱩᱯᱨᱩᱢ ᱵᱟᱹᱱᱩᱜ ᱛᱟᱠᱚᱣᱟ᱾ ᱛᱚ ᱩᱱᱠᱩ ᱩᱯᱨᱩᱢ ᱠᱚ ᱞᱟᱹᱜᱤᱫ ᱛᱮ ᱛᱟᱦᱞᱮ ᱩᱱᱠᱩ ᱫᱚ ᱚᱞᱚᱜ ᱥᱮᱬᱟ ᱦᱩᱭᱩᱜ ᱛᱟᱠᱚᱣᱟ᱾ ᱪᱮᱫ ᱞᱮᱠᱟ ᱠᱟᱛᱮ ᱱᱟᱣᱟ ᱱᱟᱣᱟ ᱴᱮᱠᱱᱳᱞᱚᱡᱤ ᱠᱚ ᱟᱯᱱᱟᱨ ᱫᱟᱲᱮᱭᱟᱜᱼᱟ ᱱᱩᱠᱩ ᱟᱵᱚᱨᱮᱱ ᱪᱟᱹᱥᱤ ᱵᱚᱭᱦᱟ ᱠᱚ? ᱱᱚᱣᱟ ᱠᱷᱟᱹᱛᱤᱨ ᱛᱮ ᱚᱞᱚᱜ ᱢᱤᱫᱴᱮᱱ ᱥᱮᱬᱟ ᱛᱮᱜᱮ ᱦᱩᱭᱩᱜᱼᱟ, ᱵᱟᱠᱷᱟᱱ ᱟᱢ ᱵᱟᱢ ᱵᱩᱡᱷᱟᱹᱣ ᱧᱟᱢᱟᱢ ᱡᱮ ᱚᱠᱟ ᱞᱮᱠᱟᱛᱮ ᱦᱤᱡᱩᱜ ᱠᱟᱱᱟ᱾ ᱟᱨ ᱢᱤᱫᱴᱮᱱ ᱥᱚᱦᱚᱡ ᱯᱚᱫᱽᱫᱷᱚᱛᱤ ᱢᱮᱱᱟᱜᱼᱟ᱾ ᱟᱵᱚ ᱡᱷᱚᱛᱚ ᱦᱚᱲ ᱜᱮ ᱴᱤᱵᱷᱤ ᱵᱚᱱ ᱵᱮᱵᱚᱦᱟᱨᱮᱫᱼᱟ ᱵᱚᱱ, ᱢᱳᱵᱟᱭᱤᱞ ᱵᱚᱱ ᱵᱮᱵᱚᱦᱟᱨᱮᱫᱼᱟ ᱵᱚᱱ, ᱡᱷᱚᱛᱚ ᱦᱚᱲ ᱜᱮᱠᱚ ᱵᱮᱵᱚᱦᱟᱨᱮᱫᱼᱟ᱾ ᱚᱱᱟ ᱴᱤᱵᱷᱤ ᱢᱳᱵᱟᱭᱤᱞ ᱡᱩᱫᱤ ᱵᱷᱟᱜᱮ ᱫᱤᱠ ᱛᱮᱢ ᱵᱮᱵᱚᱦᱟᱨ ᱫᱟᱲᱮᱭᱟᱜ ᱟᱢ, ᱛᱟᱦᱚᱞᱮ ᱱᱚᱣᱟ ᱠᱟᱹᱢᱤ ᱨᱮ ᱩᱯᱚᱠᱟᱨ ᱧᱟᱢᱚᱜᱼᱟ᱾ ᱴᱤᱵᱷᱤ ᱨᱮ ᱟᱹᱰᱤ ᱯᱨᱳᱜᱨᱟᱢ ᱦᱤᱡᱩᱜᱼᱟ, ᱨᱮᱰᱤᱭᱳ ᱨᱮ ᱟᱹᱰᱤ ᱜᱟᱱ ᱯᱨᱳᱜᱨᱟᱢ ᱦᱤᱡᱩᱜᱼᱟ᱾ ᱚᱠᱟ ᱯᱨᱳᱜᱨᱟᱢ ᱟᱢ ᱢᱮᱛᱟᱢᱟᱭ ᱡᱮ ᱚᱠᱟ ᱞᱮᱠᱟᱛᱮᱢ ᱪᱟᱥ ᱞᱮᱠᱷᱟᱱ ᱵᱷᱟᱜᱮ ᱦᱩᱭᱩᱜᱼᱟ, ᱟᱹᱰᱤ ᱥᱟᱦᱟᱡᱽᱡᱚ ᱢᱮᱭᱟ ᱠᱚ ᱱᱚᱣᱟ ᱯᱨᱳᱜᱨᱟᱢ ᱠᱚ᱾ ᱟᱨ ᱵᱟᱠᱷᱟᱱ ᱧᱮᱞ ᱠᱟᱛᱮ ᱥᱮᱬᱟ᱾ ᱢᱤᱫᱴᱮᱱ ᱥᱚᱢᱚᱭ ᱛᱟᱦᱮᱸ ᱠᱟᱱᱟ ᱡᱚᱠᱷᱚᱱ ᱟᱵᱚ ᱪᱟᱥᱵᱟᱥ ᱵᱟᱵᱚᱱ ᱵᱟᱰᱟᱭ ᱛᱟᱦᱮᱸᱜ ᱟᱵᱚᱱ, ᱡᱚᱠᱷᱚᱱ ᱚᱱᱮ ᱦᱟᱥᱟ ᱵᱚᱱ ᱜᱮᱫ ᱠᱮᱭᱟ ᱵᱚᱱ, ᱚᱸᱰᱮ ᱠᱷᱚᱱᱟᱜ ᱪᱟᱥᱵᱟᱥ ᱱᱚᱣᱟ ᱡᱮ ᱫᱤᱨᱜᱷᱚ ᱥᱚᱢᱚᱭ ᱠᱟᱴᱟᱣ ᱟᱠᱟᱱᱟ, ᱥᱮᱬᱟ ᱟᱠᱟᱜᱼᱟ ᱵᱚᱱ, ᱟᱹᱰᱤ ᱠᱤᱪᱷᱩ ᱧᱮᱞ ᱧᱮᱞ ᱛᱮᱵᱚᱱ ᱥᱮᱬᱟ ᱟᱠᱟᱜᱼᱟ ᱵᱚᱱ᱾ ᱢᱤᱫ ᱥᱚᱢᱚᱭ ᱰᱟᱹᱝᱨᱤ ᱠᱚ ᱵᱮᱵᱚᱦᱟᱨ ᱠᱚ ᱛᱟᱦᱮᱸᱜ ᱟᱠᱚ ᱞᱟᱝᱜᱚᱞ ᱮᱢ ᱞᱟᱹᱜᱤᱫ ᱛᱮ, ᱛᱟᱨᱯᱚᱨᱮ ᱦᱮᱡ ᱮᱱᱟ ᱴᱨᱟᱠᱴᱚᱨ, ᱥᱮᱬᱟ ᱠᱮᱜᱼᱟ ᱵᱚᱱ᱾ ᱚᱱᱠᱟ ᱜᱮ ᱧᱮᱞ ᱠᱟᱛᱮ ᱜᱮ ᱥᱮᱬᱟ ᱦᱩᱭᱩᱜᱼᱟ, ᱪᱤᱠᱟᱹᱛᱮ ᱤᱧ ᱱᱤᱡᱮᱨᱟᱜ ᱡᱤᱵᱚᱱ ᱟᱨᱚ ᱵᱷᱟᱜᱮᱧ ᱛᱮᱭᱟᱨ ᱫᱟᱲᱮᱭᱟᱜ ᱟᱹᱧ᱾ ᱦᱟᱨ ᱢᱟᱱᱟᱣ ᱠᱟᱛᱮ ᱫᱩᱲᱩᱵ ᱞᱮᱠᱷᱟᱱ ᱫᱚ ᱵᱟᱝ ᱦᱩᱭᱩᱜᱼᱟ ᱡᱮ, "ᱳ, ᱵᱟᱹᱧ ᱫᱟᱲᱮᱭᱟᱜ ᱠᱟᱹᱱᱟᱹᱧ, ᱵᱟᱹᱧ ᱵᱟᱰᱟᱭᱟᱹᱧ᱾" ᱟᱹᱰᱤ ᱠᱤᱪᱷᱩ ᱵᱟᱵᱚᱱ ᱵᱟᱰᱟᱭᱟ᱾ ᱧᱮᱞ ᱠᱟᱛᱮ ᱥᱮᱬᱟ ᱦᱩᱭᱩᱜᱼᱟ, ᱥᱮᱬᱟ ᱞᱟᱹᱜᱤᱫ ᱛᱮ ᱪᱮᱥᱴᱟ ᱪᱟᱞᱟᱣ ᱦᱩᱭᱩᱜᱼᱟ, ᱠᱩᱞᱤ ᱠᱚ ᱦᱩᱭᱩᱜᱼᱟ᱾ ᱚᱠᱚᱭ ᱠᱚ ᱠᱚᱨᱟᱣᱮᱫᱼᱟ ᱠᱚ, ᱩᱱᱠᱩ ᱠᱩᱞᱤ ᱠᱚ ᱦᱩᱭᱩᱜᱼᱟ ᱡᱮ, "ᱪᱮᱫᱠᱟ ᱠᱟᱛᱮ ᱯᱮ ᱠᱚᱨᱟᱣᱮᱫᱼᱟ?" ᱦᱚᱭᱛᱳ ᱡᱷᱚᱛᱚ ᱦᱚᱲ ᱵᱟᱭ ᱢᱮᱛᱟᱢᱟᱭ, ᱵᱟᱨ ᱦᱚᱲ ᱵᱟᱭ ᱢᱮᱛᱟᱜ ᱢᱮᱭᱟᱭ, ᱯᱮ ᱦᱚᱲ ᱚᱠᱚᱭ ᱦᱮᱡ ᱮᱱᱟᱭ ᱩᱱᱤ ᱢᱮᱛᱟᱜ ᱢᱮᱭᱟᱭ, ᱛᱨᱤᱛᱤᱭᱚ ᱡᱚᱱ ᱚᱠᱚᱭ ᱦᱮᱡ ᱮᱱᱟᱭ ᱩᱱᱤ ᱢᱮᱛᱟᱜ ᱢᱮᱭᱟᱭ᱾ ᱱᱤᱝᱠᱟᱹ ᱠᱟᱛᱮ ᱜᱮ ᱥᱮᱬᱟ ᱦᱩᱭᱩᱜᱼᱟ᱾ ᱟᱹᱰᱤ ᱱᱟᱯᱟᱭ ᱠᱟᱛᱷᱟ ᱱᱚᱣᱟ ᱫᱚᱢ ᱥᱟᱵ ᱨᱟᱠᱟᱵ ᱠᱮᱫᱟ, ᱯᱨᱚᱯᱷᱮᱥᱚᱨ ᱥᱚᱨᱮᱱ᱾ ᱥᱤᱠᱷᱱᱟᱹᱛ ᱫᱚ ᱯᱨᱚᱛᱷᱟᱜᱚᱛᱚ ᱥᱤᱠᱠᱷᱟ ᱥᱩᱢᱩᱝ ᱫᱚ ᱵᱟᱝ ᱠᱟᱱᱟ᱾ ᱥᱤᱠᱷᱱᱟᱹᱛ ᱫᱚ ᱢᱚᱱᱮ ᱨᱮᱱᱟᱜ ᱥᱤᱠᱠᱷᱟ ᱠᱟᱱᱟ᱾ ᱟᱨ ᱱᱚᱣᱟ ᱥᱤᱠᱷᱱᱟᱹᱛ ᱫᱚ ᱜᱷᱟᱨᱚᱸᱡᱽ ᱠᱷᱚᱱ ᱦᱮᱡ ᱫᱟᱲᱮᱭᱟᱜᱼᱟ, ᱧᱮᱞ ᱠᱷᱚᱱ ᱦᱮᱡ ᱫᱟᱲᱮᱭᱟᱜᱼᱟ, ᱥᱮ ᱟᱸᱡᱚᱢ ᱠᱟᱛᱮᱫ ᱦᱚᱸ ᱦᱩᱭ ᱫᱟᱲᱮᱭᱟᱜᱼᱟ᱾ ᱥᱤᱠᱷᱱᱟᱹᱛ ᱱᱚᱝᱠᱟ ᱠᱟᱛᱮᱫ ᱦᱟᱢᱮᱴ ᱠᱟᱛᱮᱫ ᱡᱚᱛᱷᱟᱛ ᱞᱟᱦᱟᱱᱛᱤ ᱰᱟᱦᱟᱨ ᱨᱮ ᱢᱤᱫᱴᱟᱝ ᱢᱟᱹᱱᱢᱤ ᱞᱟᱦᱟ ᱫᱟᱲᱮᱭᱟᱜᱼᱟᱭ᱾ ᱛᱚᱵᱮ ᱯᱨᱚᱛᱷᱟᱜᱚᱛᱚ ᱥᱤᱠᱠᱷᱟ ᱦᱚᱸ ᱫᱚᱨᱠᱟᱨ ᱠᱟᱱᱟ᱾ ᱫᱚᱨᱠᱟᱨ ᱠᱟᱱᱟ᱾ ᱪᱮᱫᱟᱜ ᱫᱚᱨᱠᱟᱨ ᱠᱟᱱᱟ? ᱡᱩᱫᱤ ᱯᱨᱚᱛᱷᱟᱜᱚᱛᱚ ᱥᱤᱠᱠᱷᱟ ᱟᱢ ᱵᱟᱢ ᱧᱟᱢᱟᱢ, ᱡᱩᱫᱤ ᱵᱟᱦᱨᱮ ᱫᱤᱥᱚᱢ ᱦᱚᱲ ᱥᱟᱝ ᱵᱟᱢ ᱢᱮᱥᱟᱜ ᱟᱢ, ᱛᱟᱦᱚᱞᱮ ᱟᱢᱟᱜ ᱚᱠᱟ ᱨᱟᱭᱤᱴᱥ ᱢᱮᱱᱟᱜ ᱛᱟᱢᱟ, ᱚᱱᱟ ᱠᱚ ᱵᱟᱢ ᱵᱟᱰᱟᱭ ᱧᱟᱢᱟ᱾ ᱟᱢᱟᱜ ᱚᱠᱟ ᱯᱨᱟᱯᱯᱚ ᱡᱤᱱᱤᱥ ᱢᱮᱱᱟᱜ ᱛᱟᱢᱟ, ᱟᱢ ᱧᱟᱢ ᱫᱟᱲᱮᱭᱟᱜ ᱟᱢ ᱥᱚᱢᱟᱡᱽ ᱠᱷᱚᱱ, ᱱᱚᱣᱟ ᱫᱷᱟᱹᱨᱛᱤ ᱫᱚ ᱡᱷᱚᱛᱚ ᱦᱚᱲᱟᱜ ᱠᱟᱱᱟ, ᱡᱷᱚᱛᱚ ᱦᱚᱲᱟᱜ ᱵᱷᱟᱜᱽ ᱨᱮᱜᱮ ᱡᱷᱚᱛᱚᱢ ᱠᱤᱪᱷᱩ ᱢᱮᱱᱟᱜᱼᱟ᱾ ᱚᱱᱟ ᱟᱢᱟᱜ ᱵᱷᱟᱜᱽ ᱴᱩᱠᱩ ᱦᱚᱸ ᱵᱟᱢ ᱵᱩᱡᱷᱟᱹᱣ ᱧᱟᱢᱟᱢ ᱡᱮ ᱤᱧᱟᱹᱜ ᱯᱨᱟᱯᱯᱚ ᱪᱮᱫ ᱠᱟᱱᱟ, ᱤᱧᱟᱹᱜ ᱨᱟᱭᱤᱴᱥ ᱪᱮᱫ ᱠᱟᱱᱟ, ᱱᱚᱣᱟ ᱥᱚᱢᱟᱡᱽ ᱨᱮ ᱪᱮᱫ ᱨᱟᱭᱤᱴᱥ ᱢᱮᱱᱟᱜ ᱛᱤᱧᱟᱹ, ᱪᱮᱫ ᱤᱧ ᱦᱟᱛᱟᱣ ᱫᱟᱲᱮᱭᱟᱜ ᱟᱹᱧ, ᱪᱮᱫ ᱤᱧ ᱮᱢ ᱫᱟᱲᱮᱭᱟᱜᱼᱟ, ᱚᱱᱟ ᱵᱷᱟᱜᱮ ᱴᱷᱤᱠ ᱛᱮ ᱵᱟᱢ ᱵᱩᱡᱷᱟᱹᱣ ᱧᱟᱢᱟ ᱯᱨᱚᱛᱷᱟᱜᱚᱛᱚ ᱥᱤᱠᱠᱷᱟ ᱡᱩᱫᱤ ᱵᱟᱝ ᱛᱟᱦᱮᱱ ᱛᱟᱢᱟ᱾ ᱱᱚᱣᱟ ᱫᱚ ᱟᱹᱰᱤ, ᱟᱹᱰᱤ ᱵᱟᱦᱨᱮ ᱥᱚᱢᱟᱡᱽ ᱴᱷᱮᱱ ᱱᱤᱡᱮ ᱥᱮᱴᱮᱨ ᱞᱟᱹᱜᱤᱫ ᱛᱮ ᱯᱨᱚᱛᱷᱟᱜᱚᱛᱚ ᱥᱤᱠᱠᱷᱟ ᱫᱚᱨᱠᱟᱨ᱾ ᱟᱨ ᱱᱤᱡᱮᱨᱟᱜ ᱥᱚᱢᱟᱡᱽ ᱡᱩᱫᱤ ᱵᱷᱟᱜᱮᱢ ᱠᱚᱨᱟᱣ ᱞᱟᱹᱜᱤᱫᱚᱜ ᱟᱢ, ᱛᱟᱦᱚᱞᱮ ᱟᱢᱟᱜ ᱢᱟᱹᱱᱢᱤ ᱦᱤᱥᱟᱹᱵ ᱛᱮ ᱵᱷᱟᱜᱮ ᱥᱤᱠᱠᱷᱟ ᱛᱟᱦᱮᱱ ᱫᱚᱨᱠᱟᱨ᱾ ᱱᱚᱣᱟ ᱫᱚ ᱟᱹᱰᱤ ᱜᱚᱱᱚᱝ ᱟᱱᱟᱜ ᱠᱟᱛᱷᱟᱢ ᱞᱟᱹᱭ ᱠᱮᱫ ᱛᱟᱵᱚᱱᱟ᱾ ᱯᱨᱚᱯᱷᱮᱥᱚᱨ ᱥᱚᱨᱮᱱ, ᱛᱮᱦᱮᱧ ᱥᱟᱱᱛᱟᱲᱤ ᱟᱠᱷᱲᱟ ᱦᱮᱡ ᱠᱟᱛᱮᱫ ᱱᱚᱜᱼᱚᱭ ᱡᱮ ᱥᱤᱠᱷᱱᱟᱹᱛ ᱜᱮ ᱞᱟᱦᱟᱱᱛᱤ ᱰᱟᱦᱟᱨ, ᱱᱚᱣᱟ ᱵᱟᱵᱚᱫ ᱛᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱥᱚᱫᱚᱨ ᱠᱮᱫᱟ᱾ ᱱᱚᱣᱟ ᱠᱷᱟᱹᱛᱤᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱥᱤᱠᱷᱱᱟᱹᱛ ᱜᱮ ᱞᱟᱦᱟᱱᱛᱤ ᱰᱟᱦᱟᱨ, ᱱᱚᱣᱟ ᱵᱟᱵᱚᱛ ᱛᱮ ᱯᱨᱚᱯᱷᱮᱥᱚᱨ ᱥᱟᱱᱛᱤ ᱥᱚᱨᱮᱱ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱵᱟᱹᱥᱭᱟᱹᱢ 11ᱴᱟ 45 ᱠᱷᱚᱱ 12 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱵᱟᱦᱟᱢᱚᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱟᱹᱱᱩᱨᱟᱢ ᱥᱚᱨᱮᱱᱟᱜ ᱪᱷᱟᱹᱴᱭᱟᱹᱨ ᱫᱚᱝ ᱥᱮᱨᱮᱧ᱾ ᱚᱠᱚᱭᱟᱜ ᱨᱟᱪᱟ ᱨᱮ ᱫᱟ ᱵᱩᱢᱵᱩᱠᱮᱱ, ᱫᱟ ᱵᱩᱢᱵᱩᱠᱮᱱ ᱟᱞᱮ ᱪᱟᱞᱮ ᱵᱚᱦᱮᱞᱮ᱾ ᱯᱷᱟᱱᱟ ᱠᱚᱣᱟ ᱨᱟᱪᱟ ᱨᱮ ᱫᱟ ᱵᱩᱢᱵᱩᱠᱮᱱ, ᱫᱟ ᱵᱩᱢᱵᱩᱠᱮᱱ ᱟᱞᱮ ᱪᱟᱞᱮ ᱵᱚᱦᱮᱞᱮ᱾ ᱚᱠᱚᱭᱟᱜ ᱨᱟᱪᱟᱨᱮ ᱫᱟᱜ ᱵᱩᱢᱵᱩ ᱠᱟᱱ, ᱫᱟᱜ ᱵᱩᱢᱵᱩ ᱠᱟᱱ ᱦᱟᱞᱮ ᱪᱟᱣᱞᱮ ᱵᱚᱦᱮᱞᱮ᱾ ᱯᱷᱟᱨᱱᱟ ᱠᱚᱣᱟᱜ ᱨᱟᱪᱟᱨᱮ ᱫᱟᱜ ᱵᱩᱢᱵᱩ ᱠᱟᱱ, ᱫᱟᱜ ᱵᱩᱢᱵᱩ ᱠᱟᱱ ᱦᱟᱞᱮ ᱪᱟᱣᱞᱮ ᱵᱚᱦᱮᱞᱮ᱾ ᱚᱠᱚᱭᱟᱜ ᱨᱟᱪᱟᱨᱮ ᱫᱟᱜ ᱵᱩᱢᱵᱩ ᱠᱟᱱ, ᱫᱟᱜ ᱵᱩᱢᱵᱩ ᱠᱟᱱ ᱦᱟᱞᱮ ᱪᱟᱣᱞᱮ ᱵᱚᱦᱮᱞᱮ᱾ ᱯᱷᱟᱨᱱᱟ ᱠᱚᱣᱟᱜ ᱨᱟᱪᱟᱨᱮ ᱫᱟᱜ ᱵᱩᱢᱵᱩ ᱠᱟᱱ, ᱫᱟᱜ ᱵᱩᱢᱵᱩ ᱠᱟᱱ ᱦᱟᱞᱮ ᱪᱟᱣᱞᱮ ᱵᱚᱦᱮᱞᱮ᱾ ᱯᱷᱟᱨᱱᱟ ᱠᱚᱣᱟᱜ ᱨᱟᱪᱟᱨᱮ ᱫᱟᱜ ᱵᱩᱢᱵᱩ ᱠᱟᱱ, ᱫᱟᱜ ᱵᱩᱢᱵᱩ ᱠᱟᱱ ᱦᱟᱞᱮ ᱪᱟᱣᱞᱮ ᱵᱚᱦᱮᱞᱮ᱾ ᱚᱠᱚᱭᱟᱜ ᱨᱟᱪᱟᱨᱮ ᱫᱟᱜ ᱵᱩᱢᱵᱩ ᱠᱟᱱ, ᱫᱟᱜ ᱵᱩᱢᱵᱩ ᱠᱟᱱ ᱦᱟᱞᱮ ᱪᱟᱣᱞᱮ ᱵᱚᱦᱮᱞᱮ᱾ ᱯᱷᱟᱨᱱᱟ ᱠᱚᱣᱟᱜ ᱨᱟᱪᱟᱨᱮ ᱫᱟᱜ ᱵᱩᱢᱵᱩ ᱠᱟᱱ, ᱫᱟᱜ ᱵᱩᱢᱵᱩ ᱟᱞᱮ ᱪᱟᱣᱞᱮ ᱵᱚᱦᱮᱞᱮ᱾ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾